ᱠᱚ, ᱜᱤᱫᱽᱨᱟᱹ ᱠᱚ, ᱦᱟᱲᱟᱢ ᱵᱩᱲᱦᱤ ᱠᱚ, ᱥᱟᱱᱟᱢ ᱠᱚᱜᱮ ᱤᱧᱟᱹᱜ ᱛᱚᱨᱚᱯ ᱠᱷᱚᱱ ᱫᱩᱞᱟᱹᱲ ᱡᱚᱦᱟᱨ ᱟᱨ ᱟᱥᱤᱨᱵᱟᱫᱽ ᱤᱧ ᱪᱟᱞ ᱠᱟᱛᱮ, ᱛᱮᱦᱮᱧ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱡᱟᱱᱟᱢ ᱢᱟᱦᱟ ᱥᱟᱨᱦᱟᱣ ᱵᱚᱱ ᱥᱟᱨᱦᱟᱣᱮᱫ ᱠᱟᱱᱟ, ᱚᱱᱟ ᱥᱟᱨᱦᱟᱣ ᱨᱮᱱᱟᱜ ᱜᱮ ᱠᱟᱹᱡ ᱤᱧ ᱛᱷᱩᱛᱤᱭᱟ ᱛᱟᱵᱚᱱ ᱠᱟᱱᱟ᱾ ᱡᱟᱣ ᱥᱮᱨᱢᱟ ᱜᱮ ᱱᱚᱣᱟ ᱫᱚᱵᱚᱱ ᱢᱟᱱᱟᱣ ᱤᱫᱤᱭᱮᱫ ᱠᱟᱱ ᱜᱮᱭᱟ ᱟᱨ ᱯᱤᱲᱦᱤ ᱯᱤᱲᱦᱤ ᱛᱮᱵᱚᱱ ᱢᱟᱱᱟᱣ ᱟᱹᱜᱩ ᱟᱠᱟᱫ ᱛᱟᱵᱚᱱᱟ ᱠᱚ ᱟᱵᱚᱨᱮᱱ ᱦᱟᱯᱲᱟᱢ ᱠᱚ, ᱟᱨ ᱱᱤᱛ ᱨᱮᱦᱚᱸ ᱟᱵᱚ ᱫᱚᱵᱚᱱ ᱢᱟᱱᱟᱣ ᱟᱹᱜᱩᱭᱮᱫ ᱠᱟᱱ ᱜᱮᱭᱟ᱾ ᱛᱚ ᱦᱳᱭ, ᱟᱫᱚ ᱱᱤᱛᱚᱜ ᱫᱚ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱢᱤᱫ ᱵᱟᱨ ᱠᱟᱛᱷᱟ ᱵᱟᱝ ᱞᱟᱹᱭ ᱛᱮᱦᱚᱸ ᱵᱟᱝ ᱜᱟᱱᱚᱜ ᱠᱟᱱᱟ, ᱪᱮᱫᱟᱜ ᱥᱮ ᱩᱱᱤᱭᱟᱜ ᱡᱤᱭᱚᱱ ᱠᱷᱚᱱ ᱜᱮ ᱮᱦᱚᱵᱚᱜ ᱛᱟᱵᱚᱱᱟ᱾ ᱩᱱᱤᱭᱟᱜ ᱡᱤᱭᱚᱱ ᱠᱷᱚᱱ ᱜᱮ ᱟᱵᱚ ᱟᱹᱰᱤ ᱠᱤᱪᱷᱩ ᱩᱫᱽᱜᱟᱹᱣ ᱵᱚᱱ ᱧᱟᱢ ᱟᱠᱟᱫᱼᱟ᱾ ᱟᱫᱚ ᱩᱱᱤᱭᱟᱜ ᱫᱚ ᱟᱹᱰᱤ ᱨᱚᱠᱚᱢ ᱯᱩᱛᱷᱤ ᱠᱚ ᱢᱮᱱᱟᱜ ᱛᱟᱭᱟ, ᱡᱮᱢᱚᱱ ᱥᱟᱹᱨᱤ ᱫᱷᱚᱨᱚᱢ ᱥᱮᱨᱮᱧ ᱯᱩᱛᱷᱤ, ᱚᱞ ᱫᱚᱦᱚ ᱚᱱᱚᱬᱦᱮ, ᱟᱨ ᱱᱚᱛᱮ ᱡᱚᱢᱥᱤᱢ ᱵᱤᱱᱛᱤ, ᱞᱤᱴᱟᱹ ᱜᱚᱰᱮᱛ, ᱰᱨᱟᱢᱟ ᱯᱩᱛᱷᱤ ᱦᱚᱸ ᱢᱮᱱᱟᱜ ᱛᱟᱭᱟ, ᱥᱚᱝᱥᱟᱨ ᱯᱷᱮᱫ᱾ ᱛᱚ ᱟᱹᱰᱤ ᱞᱮᱠᱟᱱ ᱚᱱᱟ ᱛᱟᱞᱟ ᱨᱮᱜᱮ ᱫᱤᱥᱟᱹ ᱵᱷᱟᱥᱟ ᱨᱮᱱᱟᱜ ᱥᱮ ᱥᱟᱶᱛᱟ ᱨᱮᱱᱟᱜ ᱩᱛᱱᱟᱹᱣ ᱞᱟᱹᱜᱤᱫ ᱛᱮ ᱟᱹᱰᱤ ᱚᱵᱚᱫᱟᱱᱮ ᱮᱢ ᱦᱚᱴᱚ ᱟᱠᱟᱫ ᱵᱚᱱᱟ᱾ ᱛᱚ ᱮᱱᱠᱷᱟᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱫᱚ ᱥᱟᱱᱟᱢ ᱫᱚ ᱵᱟᱵᱚᱱ ᱛᱷᱩᱛᱤ ᱢᱩᱪᱟᱹᱫ ᱫᱟᱲᱮᱭᱟᱜ ᱜᱮᱭᱟ᱾ ᱚᱱᱟ ᱡᱩᱫᱤ ᱛᱟᱦᱚᱞᱮ ᱟᱵᱚ ᱢᱩᱪᱟᱹᱫ ᱦᱩᱭᱩᱜ ᱛᱟᱵᱚᱱᱟ, ᱛᱟᱦᱚᱞᱮ ᱢᱤᱫ ᱥᱤᱧ ᱢᱤᱫ ᱧᱤᱫᱟᱹ ᱥᱮ ᱵᱟᱨ ᱥᱤᱧ ᱵᱟᱨ ᱧᱤᱫᱟᱹ ᱞᱟᱜᱟᱣ ᱜᱚᱫᱚᱜᱼᱟ᱾ ᱛᱚ ᱚᱱᱟ ᱫᱚ ᱦᱟᱱᱮ ᱚᱠᱷᱚᱱᱰᱚ ᱯᱟᱴ ᱞᱮᱠᱟ ᱡᱩᱫᱤ ᱚᱱᱟ ᱠᱚᱨᱟᱣ ᱦᱩᱭᱩᱜᱼᱟ, ᱛᱟᱦᱚᱞᱮ ᱚᱱᱟ ᱫᱚ ᱛᱟᱦᱚᱞᱮ ᱟᱫᱚ ᱟᱵᱚ ᱫᱚ ᱚᱱᱟ ᱞᱟᱹᱜᱤᱫ ᱫᱚ ᱢᱤᱫ ᱞᱮᱛᱟᱲ ᱛᱮᱜᱮ ᱠᱚᱨᱟᱣ ᱤᱫᱤ ᱦᱩᱭᱩᱜ ᱛᱟᱵᱚᱱ ᱠᱟᱱᱟ᱾ ᱛᱚᱵᱮ ᱟᱵᱚ ᱱᱤᱭᱟᱹ ᱜᱷᱟᱹᱲᱤᱡ ᱚᱱᱟ ᱫᱚ ᱵᱟᱵᱚᱱ ᱥᱚᱢᱵᱷᱚᱵ ᱫᱟᱲᱮᱭᱟᱜ ᱠᱟᱱᱟ᱾ ᱟᱫᱚ ᱤᱧ ᱦᱚᱭᱛᱳ ᱢᱤᱫ ᱫᱤᱱ ᱱᱚᱣᱟ ᱫᱚ ᱠᱟᱹᱡ ᱱᱮᱦᱚᱨᱤᱧ ᱫᱚᱦᱚᱭᱟ, ᱢᱤᱫ ᱫᱤᱱ ᱫᱚ ᱦᱚᱭᱛᱳ ᱟᱵᱚᱣᱟᱜ ᱟᱠᱷᱲᱟ ᱨᱮᱜᱮ ᱢᱤᱫ ᱫᱤᱱ ᱦᱚᱭᱛᱳ ᱚᱱᱠᱟ ᱠᱟᱛᱮ ᱩᱱᱤᱭᱟᱜ ᱢᱤᱢᱤᱫᱴᱟᱝ ᱥᱟᱱᱟᱢ ᱠᱟᱛᱷᱟ ᱜᱮᱵᱚᱱ ᱟᱲᱛᱤ ᱫᱟᱲᱮᱭᱟᱜ ᱠᱷᱟᱱ ᱫᱚ, ᱛᱟᱦᱚᱞᱮ ᱟᱵᱚ ᱛᱟᱞᱟ ᱨᱮᱦᱚᱸ ᱚᱱᱟ ᱢᱤᱫᱴᱟᱝ ᱵᱟᱰᱟᱭ ᱵᱟᱵᱟᱰᱟᱭ ᱛᱟᱦᱮᱱ ᱛᱟᱵᱚᱱᱟ᱾ ᱟᱫᱚ ᱠᱚᱵᱤ ᱜᱩᱨᱩᱣᱟᱜ ᱥᱟᱹᱫᱷᱩ ᱨᱟᱢᱪᱟᱸᱫᱽ ᱢᱩᱨᱢᱩᱣᱟᱜ ᱩᱭᱦᱟᱹᱨ ᱛᱚᱨᱚᱯ ᱠᱷᱚᱱ ᱜᱮ ᱟᱫᱚ ᱛᱷᱩᱛᱤ ᱫᱩᱧ ᱮᱦᱚᱵᱮᱫ ᱛᱟᱵᱚᱱᱟ᱾ ᱛᱚᱵᱮ ᱛᱮᱦᱮᱧ ᱡᱟᱦᱟᱸ ᱤᱧ ᱜᱟᱞᱟᱝ ᱟᱹᱜᱩ ᱟᱠᱟᱫ ᱛᱟᱵᱚᱱᱟ, ᱩᱱᱤᱭᱟᱜ ᱫᱚ ᱚᱱᱟ ᱥᱟᱹᱨᱤ ᱫᱷᱚᱨᱚᱢ ᱥᱮᱨᱮᱧ ᱯᱩᱛᱷᱤ ᱨᱮᱱᱟᱜ ᱜᱮ᱾ ᱚᱱᱟ ᱨᱮᱱᱟᱜ ᱜᱮ ᱛᱤᱱᱟᱹᱜ ᱜᱟᱱ ᱯᱟᱹᱦᱤᱞ ᱠᱷᱚᱱ ᱪᱮᱫ ᱞᱮᱠᱟ ᱨᱟᱦᱟ ᱠᱚ ᱢᱮᱱᱟᱜ ᱛᱟᱵᱚᱱᱟ, ᱪᱮᱫ ᱞᱮᱠᱟ ᱪᱮᱫ ᱜᱟᱵᱟᱱ ᱟᱠᱟᱫᱟ, ᱚᱱᱟ ᱠᱚᱜᱮ ᱱᱟᱦᱟᱜ ᱱᱤᱛᱚᱜ ᱫᱚ ᱟᱫᱚ ᱛᱷᱩᱛᱤ ᱛᱟᱞᱟ ᱠᱷᱚᱱ ᱜᱮ ᱦᱟᱸᱜ ᱤᱧ ᱟᱲᱛᱤ ᱤᱫᱤᱭᱟᱵᱚᱱ ᱠᱟᱱᱟ᱾ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚ ᱥᱤᱞᱫᱟᱹ ᱫᱤᱥᱚᱢ ᱛᱟᱞᱟᱨᱮ ᱠᱟᱢᱟᱨᱵᱟᱸᱫᱤ ᱟᱛᱳ ᱨᱮ ᱡᱟᱱᱟᱢ ᱞᱮᱱ ᱛᱟᱦᱮᱸᱫ᱾ ᱩᱱᱤ ᱟᱡ ᱵᱟᱵᱟᱣᱟᱜ ᱧᱩᱛᱩᱢ ᱫᱚ ᱢᱳᱦᱚᱱ ᱢᱩᱨᱢᱩ ᱛᱟᱦᱮᱸ ᱠᱟᱱᱟ᱾ ᱩᱱᱤ ᱫᱚ ᱟᱫᱚ ᱟᱛᱳ ᱨᱮᱫᱚ ᱴᱷᱩᱲᱩ ᱢᱮᱱᱛᱮ ᱜᱮᱠᱚ ᱧᱩᱢᱟᱭ ᱦᱟᱞᱟᱝᱮᱫ ᱠᱟᱱ ᱛᱟᱦᱮᱸᱫ᱾ ᱮᱸᱜᱟᱛ ᱧᱩᱛᱩᱢ ᱫᱚ ᱠᱩᱱᱤ᱾ ᱩᱱᱤ ᱜᱩᱨᱩ ᱵᱟᱵᱟ ᱟᱡ ᱢᱟᱢᱟ ᱚᱲᱟᱜ ᱫᱚ ᱟᱠᱚ ᱟᱛᱳ ᱨᱮᱜᱮ ᱢᱟᱹᱡᱷᱤ ᱠᱚ ᱵᱟᱠᱷᱳᱞ ᱨᱮᱜᱮ ᱛᱟᱦᱮᱸ ᱠᱟᱱᱟ᱾ ᱩᱱᱤ ᱫᱚ ᱟᱹᱰᱤ ᱨᱮᱸᱜᱮᱡ ᱱᱟᱪᱟᱨ ᱚᱲᱟᱜ ᱨᱮᱜᱮᱭ ᱡᱟᱱᱟᱢ ᱞᱮᱱ ᱛᱟᱦᱮᱸᱫ᱾ ᱠᱩᱲᱤᱫᱟ ᱟᱛᱳ ᱨᱮᱱᱟᱜ ᱯᱨᱟᱭᱢᱟᱨᱤ ᱥᱠᱩᱞ ᱨᱮ ᱯᱩᱱ ᱪᱟᱱᱟᱪ ᱯᱟᱥ ᱛᱟᱭᱱᱚᱢ ᱯᱟᱲᱦᱟᱜ ᱞᱟᱹᱜᱤᱫ ᱛᱮ ᱢᱮᱫᱤᱱᱯᱩᱨ ᱡᱮᱞᱟ ᱨᱮᱱᱟᱜ ᱵᱷᱤᱢᱯᱩᱨ ᱟᱛᱳ ᱨᱮ ᱢᱤᱥᱚᱱᱟᱨᱤ ᱥᱠᱩᱞ ᱨᱮᱭ ᱵᱷᱚᱨᱛᱤ ᱞᱮᱱᱟ᱾ ᱟᱨ ᱚᱸᱰᱮ ᱜᱮ ᱢᱚᱫᱽᱫᱷᱚ ᱵᱟᱝᱞᱟ ᱯᱟᱲᱦᱟᱜ ᱫᱚᱭ ᱢᱩᱪᱟᱹᱫ ᱠᱮᱫᱟ᱾ ᱚᱱᱟ ᱛᱟᱭᱚᱢ ᱟᱫᱚ ᱞᱟᱦᱟ ᱥᱮᱫ ᱫᱚ ᱠᱟᱹᱣᱰᱤ ᱨᱮᱱᱟᱜ ᱟᱱᱟᱴ ᱠᱷᱟᱹᱛᱤᱨ ᱵᱟᱭ ᱯᱟᱲᱦᱟᱣ ᱫᱟᱲᱮᱭᱟᱫᱟ᱾ ᱜᱩᱨᱩ ᱵᱟᱵᱟ ᱫᱚ ᱟᱡ ᱨᱮᱱ ᱟᱭᱳ ᱵᱟᱵᱟ ᱛᱟᱦᱮᱱ ᱵᱷᱳᱨ ᱫᱚ ᱟᱹᱰᱤ ᱱᱟᱯᱟᱭ ᱜᱮᱭ ᱛᱟᱦᱮᱸ ᱠᱟᱱᱟ, ᱢᱮᱱᱠᱷᱟᱱ ᱟᱡ ᱟᱭᱳ ᱵᱟᱵᱟ ᱠᱤᱱ ᱜᱩᱨ ᱮᱱ ᱠᱷᱟᱱ ᱫᱚ ᱜᱩᱨᱩ ᱵᱟᱵᱟ ᱫᱚ ᱟᱹᱰᱤ ᱟᱱᱟᱴ ᱨᱮᱭ ᱯᱟᱲᱟᱣ ᱮᱱᱟ᱾ ᱮᱠᱮᱱ ᱱᱟᱪᱟᱨ ᱥᱚᱝᱥᱟᱨ, ᱚᱱᱟ ᱠᱷᱟᱹᱛᱤᱨ ᱛᱮ ᱟᱹᱰᱤ ᱥᱮᱫ ᱛᱮ ᱟᱡ ᱴᱷᱮᱱ ᱟᱱᱟᱴ ᱥᱮᱴᱮᱨ ᱮᱱᱟ᱾ ᱥᱚᱝᱥᱟᱨ ᱨᱮᱱᱟᱜ ᱦᱟᱹᱞ ᱡᱷᱟᱯ ᱥᱚᱢᱯᱩᱨᱱᱚ ᱟᱡᱟᱜ ᱛᱟᱨᱮᱱ ᱨᱮ ᱯᱟᱲᱟᱣ ᱮᱱᱟ ᱥᱮ ᱞᱟᱫᱮᱭᱮᱱᱟ᱾ ᱮᱱᱦᱚᱸ ᱟᱡᱟᱜ ᱫᱤᱞ ᱫᱟᱲᱮ ᱛᱮ ᱥᱚᱝᱥᱟᱨ ᱫᱚᱭ ᱪᱟᱞᱟᱣ ᱤᱫᱤ ᱠᱮᱫ ᱜᱮᱭᱟ᱾ ᱩᱱ ᱚᱠᱛᱚ ᱫᱚ ᱟᱵᱚᱣᱟᱜ ᱵᱷᱟᱨᱚᱛ ᱫᱤᱥᱚᱢ ᱫᱚ ᱤᱝᱨᱮᱡᱽ ᱠᱚᱣᱟᱜ ᱜᱚᱵᱚᱞ ᱨᱮᱜᱮ ᱛᱟᱦᱮᱸ ᱠᱟᱱᱟ᱾ ᱟᱨ ᱩᱱ ᱚᱠᱛᱚ ᱫᱚ ᱟᱵᱚ ᱫᱚ ᱤᱝᱨᱮᱡᱽ ᱠᱚᱫᱚ ᱟᱹᱰᱤ ᱞᱮᱠᱟᱱ ᱯᱨᱚᱞᱳᱵᱷᱚᱱ ᱮᱢ ᱠᱟᱛᱮ ᱚᱞᱚᱜ ᱯᱟᱲᱦᱟᱣ ᱠᱚᱨᱮᱱᱟᱜ ᱥᱩᱠ ᱥᱩᱵᱤᱫᱷᱟ ᱮᱢ ᱛᱟᱞᱟᱛᱮ ᱟᱵᱚ ᱥᱟᱱᱟᱢ ᱥᱟᱱᱛᱟᱲ ᱡᱟᱹᱛᱤ ᱠᱚᱠᱚ ᱠᱷᱨᱤᱥᱴᱟᱱ ᱪᱟᱵᱟᱭᱮᱫ ᱵᱚᱱ ᱛᱟᱦᱮᱸᱫ᱾ ᱟᱨ ᱚᱱᱟ ᱚᱠᱛᱚ ᱨᱮᱫᱚ ᱟᱵᱚ ᱥᱟᱱᱛᱟᱲ ᱡᱟᱹᱛᱤ ᱦᱚᱸ ᱨᱮᱸᱜᱮᱡ ᱱᱟᱪᱟᱨ ᱛᱟᱞᱟᱨᱮ ᱛᱟᱦᱮᱸ ᱠᱟᱛᱮ ᱦᱚᱸ ᱨᱮᱦᱚᱸ ᱟᱹᱛᱷᱟᱹᱣᱲᱤ ᱯᱚᱨᱚᱵᱽ ᱯᱤᱦᱟᱹ ᱫᱟᱬᱟᱱ, ᱦᱟᱺᱰᱤ ᱯᱟᱹᱣᱨᱟᱹ ᱧᱩ ᱵᱩᱞ ᱠᱟᱛᱮ ᱡᱟᱸᱫᱮ ᱛᱟᱸᱫᱮ ᱟᱦᱟᱨ ᱵᱤᱦᱟᱹᱲ ᱜᱤᱛᱤᱡ ᱵᱟᱲᱟ ᱠᱚ ᱨᱮᱸᱜᱮᱡ ᱡᱟᱞᱟᱛᱮ ᱱᱟᱢᱟᱞ ᱠᱟᱪᱷᱟᱲ ᱦᱚᱸᱵᱚᱱ ᱪᱟᱞᱟᱜ ᱠᱟᱱ ᱛᱟᱦᱮᱸᱫ᱾ ᱩᱱ ᱚᱠᱛᱚ ᱫᱚ ᱟᱵᱚ ᱟᱛᱳ ᱫᱤᱥᱚᱢ ᱠᱚᱨᱮ ᱵᱷᱟᱜᱟᱲ ᱨᱮᱱᱟᱜ ᱟᱹᱰᱤ ᱵᱟᱹᱲᱛᱤ ᱪᱚᱞᱚᱱ ᱵᱚᱱ ᱫᱚᱦᱚ ᱞᱮᱫ ᱛᱮ ᱫᱤᱠᱩ ᱯᱩᱥᱤ ᱠᱚᱦᱚᱸ ᱟᱹᱰᱤ ᱡᱳᱨ ᱠᱚ ᱦᱤᱨᱠᱟᱹ ᱟᱵᱚᱱ ᱛᱟᱦᱮᱸᱫ᱾ ᱟᱨ ᱫᱤᱠᱩ ᱛᱟᱞᱟ ᱨᱮᱦᱚᱸ ᱪᱷᱩᱣᱟᱹᱪᱷᱩᱛ, ᱪᱷᱩᱵᱤ ᱪᱷᱩᱵᱤ ᱡᱚᱯᱚᱴᱮᱫ ᱨᱮᱱᱟᱜ ᱪᱚᱞ ᱦᱚᱸ ᱟᱹᱰᱤ ᱵᱟᱹᱲᱛᱤ ᱛᱟᱦᱮᱸ ᱠᱟᱱᱟ᱾ ᱟᱨ ᱟᱵᱚ ᱛᱟᱞᱟᱨᱮ ᱚᱞᱚᱜ ᱯᱟᱲᱦᱟᱣ ᱨᱮᱱᱟᱜ ᱪᱚᱨᱪᱟ ᱦᱚᱸ ᱟᱹᱰᱤ ᱠᱚᱢ ᱜᱮ ᱛᱟᱦᱮᱸ ᱠᱟᱱᱟ᱾ ᱜᱩᱨᱩ ᱵᱟᱵᱟ ᱫᱚ ᱚᱱᱟ ᱠᱚ ᱧᱮᱞ ᱠᱟᱛᱮ ᱟᱡᱟᱜ ᱢᱚᱱᱮ ᱡᱤᱣᱤ ᱫᱚ ᱟᱹᱰᱤ ᱡᱳᱨ ᱮ ᱨᱟᱜ ᱞᱮᱫ ᱛᱟᱭ ᱛᱟᱦᱮᱸᱫ᱾ ᱚᱱᱟᱛᱮ ᱩᱱᱤ ᱫᱚ ᱟᱵᱚ ᱥᱟᱱᱛᱟᱲ ᱥᱟᱶᱛᱮ ᱟᱹᱫᱤᱵᱟᱹᱥᱤ ᱠᱚ ᱪᱮᱸᱜᱷᱟᱣ ᱟᱨ ᱮᱵᱷᱮᱱ ᱠᱚ ᱞᱟᱹᱜᱤᱫ ᱛᱮ ᱠᱚᱞᱚᱢ ᱧᱩᱛᱩᱢᱟᱱ ᱦᱟᱹᱛᱭᱟᱹᱨ ᱮ ᱥᱟᱵ ᱞᱮᱫᱟ᱾ ᱩᱱᱤ ᱫᱚ ᱢᱟᱲᱟᱝ ᱫᱚ ᱟᱡᱟᱜ ᱥᱟᱹᱨᱤ ᱫᱷᱚᱨᱚᱢ ᱥᱮᱨᱮᱧ ᱛᱟᱞᱟ ᱛᱮᱜᱮ ᱟᱵᱚ ᱥᱟᱱᱛᱟᱲ ᱡᱟᱹᱛᱤ ᱟᱨ ᱟᱹᱫᱤᱵᱟᱹᱥᱤ ᱠᱚᱫᱚᱭ ᱪᱮᱸᱜᱷᱟᱣ ᱞᱮᱫ ᱵᱚᱱᱟ᱾ ᱚᱱᱟᱛᱮ ᱩᱱᱤ ᱫᱚ ᱢᱟᱲᱟᱝ ᱫᱚ ᱥᱟᱹᱨᱤ ᱫᱷᱚᱨᱚᱢ ᱥᱮᱨᱮᱧ ᱯᱩᱛᱷᱤ ᱜᱮ ᱚᱞ ᱞᱮᱫ ᱛᱟᱦᱮᱸᱫ᱾ ᱚᱱᱟ ᱛᱟᱭᱱᱚᱢ ᱱᱟᱱᱟ ᱦᱩᱱᱟᱹᱨ ᱚᱱᱚᱬᱦᱮ ᱠᱚᱭ ᱚᱞ ᱞᱮᱫ ᱠᱮᱫᱟ᱾ ᱚᱱᱟ ᱛᱟᱭᱱᱚᱢ ᱟᱵᱚᱣᱟᱜ ᱥᱟᱱᱛᱟᱲ ᱥᱚᱢᱟᱡᱽ ᱨᱮᱱᱟᱜ ᱟᱹᱨᱤᱪᱟᱹᱞᱤ ᱠᱚ ᱟᱡᱟᱜ ᱤᱥᱨᱚᱲ ᱯᱩᱛᱷᱤ ᱨᱮᱭ ᱚᱞ ᱦᱚᱴᱚ ᱟᱠᱟᱫ ᱵᱚᱱᱟ᱾ ᱵᱤᱱᱛᱤ ᱵᱟᱠᱷᱮᱲ ᱞᱮᱠᱟᱛᱮ ᱡᱚᱢᱥᱤᱢ ᱵᱤᱱᱛᱤ, ᱞᱤᱴᱟᱹ ᱜᱚᱰᱮᱛ ᱟᱨ ᱥᱚᱝᱥᱟᱨ ᱯᱷᱮᱰ ᱡᱟᱛᱨᱟ ᱯᱩᱛᱷᱤ ᱠᱚᱦᱚᱸᱭ ᱚᱞ ᱦᱚᱴᱚ ᱟᱠᱟᱫ ᱵᱚᱱᱟ᱾ ᱚᱱᱟ ᱠᱚ ᱯᱩᱛᱷᱤ ᱠᱚᱫᱚ ᱟᱵᱚᱣᱟᱜ ᱥᱟᱶᱦᱮᱫ ᱦᱟᱨᱟ ᱵᱩᱨᱩᱭ ᱨᱮ ᱟᱹᱰᱤ ᱜᱚᱲᱚᱭ ᱮᱢ ᱫᱟᱲᱮᱭᱟᱵᱚᱱᱟ᱾ ᱚᱱᱟ ᱠᱚ ᱯᱩᱛᱷᱤ ᱠᱚᱵᱚᱱ ᱯᱟᱲᱦᱟᱣ ᱞᱮᱠᱷᱟᱱ ᱟᱭᱢᱟ ᱞᱮᱠᱟᱱ ᱥᱤᱠᱷᱱᱟᱹᱛ ᱦᱚᱸᱵᱚᱱ ᱧᱟᱢ ᱫᱟᱲᱮᱭᱟᱜᱼᱟ ᱟᱨ ᱟᱵᱚᱣᱟᱜ ᱡᱤᱭᱚᱱ ᱦᱚᱸ ᱱᱟᱯᱟᱭ ᱰᱟᱦᱟᱨ ᱛᱮᱵᱚᱱ ᱟᱹᱭᱩᱨ ᱤᱫᱤ ᱫᱟᱲᱮᱭᱟ ᱛᱟᱵᱚᱱᱟ᱾ ᱩᱱᱤᱭᱟᱜ ᱚᱞ ᱯᱩᱛᱷᱤ ᱠᱚᱫᱚ ᱥᱟᱹᱨᱤ ᱫᱷᱚᱨᱚᱢ ᱥᱮᱨᱮᱧ ᱯᱩᱛᱷᱤ ᱯᱳᱭᱞᱳ ᱦᱟᱹᱴᱤᱧ ᱟᱨ ᱫᱚᱥᱟᱨ ᱦᱟᱹᱴᱤᱧ, ᱚᱱᱟ ᱨᱮᱱᱟᱜ ᱯᱳᱭᱞᱳ ᱦᱟᱹᱴᱤᱧ ᱫᱚ 1969 ᱥᱟᱞ ᱨᱮ ᱡᱟᱹᱴᱤᱭᱟᱹᱲᱟ ᱟᱛᱳ ᱨᱮᱱ ᱥᱨᱤ ᱨᱟᱢᱮᱥᱣᱚᱨ ᱥᱚᱨᱮᱱ, ᱥᱨᱤ ᱡᱩᱵᱚᱨᱟᱡᱽ ᱥᱚᱨᱮᱱ, ᱠᱟᱢᱟᱨᱵᱟᱸᱫᱤ ᱟᱛᱳ ᱨᱮᱱ ᱥᱨᱤ ᱨᱟᱢᱫᱩᱞᱟᱞ ᱢᱩᱨᱢᱩ ᱴᱷᱟᱹᱠᱩᱨ, ᱪᱷᱳᱴᱳ ᱜᱚᱱᱰᱟ ᱯᱟᱞ ᱨᱮᱱ ᱪᱚᱸᱰᱚ ᱜᱷᱩᱴᱩ ᱨᱮᱱ ᱥᱨᱤ ᱵᱟᱵᱩᱞᱟᱞ ᱢᱩᱨᱢᱩ ᱴᱷᱟᱹᱠᱩᱨ, ᱱᱩᱠᱩ ᱫᱟᱨᱟᱭ ᱛᱮ ᱪᱷᱟᱯᱟ ᱥᱚᱫᱚᱨ ᱞᱮᱱ ᱛᱟᱦᱮᱸᱫ᱾ ᱚᱱᱟ ᱛᱟᱭᱱᱚᱢ ᱫᱚᱥᱟᱨ ᱦᱟᱹᱴᱤᱧ ᱫᱚ 1972 ᱥᱟᱞ ᱨᱮᱠᱚ ᱪᱷᱟᱯᱟ ᱥᱚᱫᱚᱨ ᱞᱮᱫ ᱛᱟᱦᱮᱸᱫ᱾ ᱚᱱᱟ ᱨᱮᱫᱚ ᱯᱳᱭᱞᱳ ᱨᱮᱜᱮ ᱟᱡᱟᱜ ᱨᱟᱢᱪᱟᱸᱫᱽ ᱡᱤᱭᱟᱹᱣ ᱚᱱᱚᱬᱦᱮ ᱛᱟᱞᱟᱛᱮ ᱟᱡᱟᱜ ᱥᱟᱶᱛᱮ ᱟᱠᱚᱣᱟᱜ ᱯᱚᱨᱤᱵᱟᱨᱟᱜ ᱩᱯᱨᱩᱢ ᱥᱟᱞᱟᱜ ᱛᱮ ᱟᱡᱟᱜ ᱚᱞ ᱛᱟᱞᱟᱛᱮ ᱥᱟᱶᱛᱟ ᱥᱩᱥᱟᱹᱨ ᱨᱮᱱᱟᱜ ᱠᱟᱹᱢᱤ ᱦᱚᱨᱟ ᱨᱮᱱᱟᱜ ᱩᱯᱨᱩᱢᱮ ᱚᱞ ᱫᱚᱦᱚ ᱦᱚᱴᱚ ᱟᱠᱟᱫ ᱵᱚᱱᱟ᱾ ᱯᱳᱭᱞᱳ ᱨᱮᱫᱚ ᱟᱵᱚ ᱦᱩᱱᱛᱤ ᱥᱮᱨᱮᱧ ᱟᱬᱛᱤ ᱟᱠᱟᱫ ᱵᱚᱱᱟᱭ, ᱚᱱᱟ ᱫᱚ ᱱᱚᱝᱠᱟ ᱞᱮᱠᱟ᱾ ᱪᱚᱦᱚᱠ ᱯᱮ ᱦᱟᱨᱮ ᱯᱷᱟᱨᱮ ᱫᱟᱹᱭ ᱫᱟᱫᱟ ᱫᱮᱥᱮ, ᱪᱚᱦᱚᱠ ᱯᱮ ᱦᱟᱨᱮ ᱯᱷᱟᱨᱮ ᱫᱟᱹᱭ ᱫᱟᱫᱟ ᱫᱮᱥᱮ, ᱯᱤᱲᱤᱫᱤ ᱯᱤᱲᱤᱫᱤ ᱢᱟᱨᱟᱝ ᱫᱮᱣᱟᱭ ᱥᱮᱴᱮᱨᱮᱱᱟ ᱢᱟᱥᱮ᱾ ᱯᱤᱲᱤᱫᱤ ᱯᱤᱲᱤᱫᱤ ᱢᱟᱨᱟᱝ ᱫᱮᱣᱟᱭ ᱥᱮᱴᱮᱨᱮᱱᱟ ᱢᱟᱥᱮ᱾ ᱢᱚᱱᱮ ᱨᱮᱭᱟᱜ ᱛᱚᱣᱟ ᱛᱟᱵᱮᱱ ᱛᱮᱭᱟᱨ ᱛᱟᱵᱚᱱ ᱯᱮᱥᱮ᱾ ᱢᱚᱱᱮ ᱨᱮᱭᱟᱜ ᱛᱚᱣᱟ ᱛᱟᱵᱮᱱ ᱛᱮᱭᱟᱨ ᱛᱟᱵᱚᱱ ᱯᱮᱥᱮ᱾ ᱡᱤᱣᱤ ᱨᱮᱭᱟᱜ ᱛᱩᱢᱵᱟᱹ ᱫᱚ ᱥᱮᱯᱮᱧ ᱛᱟᱵᱚᱱ ᱢᱟᱥᱮ᱾ ᱟᱨ ᱨᱟᱹᱥᱠᱟᱹ ᱛᱮᱵᱚᱱ ᱟᱛᱟᱝ ᱮᱭᱟ ᱮᱱᱮᱡ ᱥᱮᱨᱮᱧ ᱨᱮᱫᱚ, ᱨᱟᱹᱥᱠᱟᱹ ᱨᱮᱵᱚᱱ ᱟᱛᱟᱝ ᱮᱭᱟ ᱮᱱᱮᱡ ᱥᱮᱨᱮᱧ ᱨᱮᱫᱚ, ᱟᱨ ᱫᱩᱞᱟᱹᱲ ᱨᱮᱵᱚᱱ ᱫᱚᱦᱚᱭᱮᱭᱟ ᱡᱤᱣᱤ ᱛᱟᱞᱟ ᱨᱮᱫᱚ᱾ ᱛᱮᱥᱟᱨ ᱨᱮᱫᱚ ᱤᱛᱩᱫ ᱥᱤᱸᱫᱩᱨ ᱫᱚᱝ ᱥᱮᱨᱮᱧ ᱮ ᱚᱞ ᱦᱚᱴᱚ ᱟᱠᱟᱫ ᱵᱚᱱᱟ᱾ ᱚᱱᱟ ᱫᱚ ᱱᱚᱝᱠᱟ ᱞᱮᱠᱟ, ᱵᱟᱯᱞᱟ ᱥᱩᱱᱩᱢ ᱥᱟᱥᱟᱝ ᱨᱟᱹᱲ᱾ ᱫᱷᱟᱹᱨᱛᱤ ᱨᱤᱱᱤᱡ ᱟᱭᱳ ᱟᱵᱚᱱ ᱨᱤᱱᱤᱡ, ᱫᱷᱟᱹᱨᱛᱤ ᱟᱭᱳ ᱟᱵᱚᱱ ᱨᱤᱱᱤᱡ ᱫᱚᱦᱚ ᱵᱚᱱᱟᱭ ᱟᱹᱱᱤᱡ ᱫᱷᱟᱹᱱᱤᱡ᱾ ᱟᱹᱠᱤᱞ ᱥᱮᱬᱟ ᱦᱩᱥᱮ ᱵᱟᱹᱭᱥᱟᱹᱣ ᱩᱫᱩᱜ ᱮᱱᱟᱭ ᱫᱚ ᱟᱥᱟᱲ ᱵᱚᱸᱜᱟ ᱫᱟᱜ ᱫᱤᱱ ᱨᱮᱱᱟᱜ ᱥᱮᱨᱮᱧ ᱦᱚᱸ, ᱫᱟᱜ ᱫᱤᱱ ᱨᱮᱱᱟᱜ ᱪᱤᱛᱟᱹᱨ ᱦᱚᱸ ᱠᱟᱹᱦᱱᱤ ᱨᱟᱹᱲ ᱛᱮ ᱯᱷᱚᱴᱮᱞ ᱦᱚᱴᱚ ᱨᱟᱠᱟᱵ ᱟᱠᱟᱫ ᱵᱚᱱᱟ᱾ ᱛᱚ ᱱᱩᱭᱟᱜ ᱥᱮᱨᱮᱧ ᱫᱚ ᱯᱩᱨᱟᱹ ᱢᱩᱪᱟᱹᱫ ᱦᱟᱹᱵᱤᱡ ᱫᱚ ᱵᱟᱹᱧ ᱥᱮᱨᱮᱧ ᱫᱟᱲᱮᱭᱟᱜ ᱠᱟᱱᱟ, ᱮᱱᱦᱚᱸ ᱠᱟᱹᱡ ᱤᱧ ᱩᱭᱦᱟᱹᱨ ᱟᱵᱚᱱ ᱠᱟᱱᱟ ᱡᱮ ᱱᱚᱜᱼᱚ ᱱᱚᱣᱟ ᱠᱚ ᱥᱮᱨᱮᱧ ᱢᱮᱱᱟᱜ ᱛᱟᱭᱟ᱾ ᱟᱫᱚ ᱚᱱᱟ ᱯᱳᱭᱞᱳ ᱥᱮᱨᱮᱧ ᱨᱮᱱᱟᱜ ᱢᱤᱫ ᱵᱟᱨ ᱞᱟᱭᱤᱱ ᱠᱚᱜᱮᱧ ᱥᱮᱨᱮᱧ ᱟᱵᱚᱱ ᱠᱟᱱᱟ᱾ ᱯᱩᱨᱵᱟ ᱨᱤᱢᱤᱞ ᱦᱩᱫᱩᱲ ᱦᱩᱫᱩᱲ ᱪᱟᱹᱥᱤ ᱵᱚᱭᱦᱟ ᱩᱫᱷᱩᱲ ᱫᱷᱩᱯᱩᱲ᱾ ᱞᱮᱸᱡᱮᱨ ᱞᱚᱥᱚᱫ ᱟᱪᱷᱟᱲ ᱠᱟᱪᱷᱟᱲ ᱜᱟᱹᱪᱷᱤ ᱦᱚᱲᱢᱚᱱ ᱩᱪᱟᱹᱲ ᱱᱟᱪᱟᱨ᱾ ᱟᱫᱚᱢ ᱠᱚᱫᱚ ᱢᱟᱵᱚᱱ ᱥᱤᱭᱳᱜ ᱠᱟᱹᱢᱤ ᱨᱮᱜᱮ ᱢᱟᱵᱚᱱ ᱵᱟᱭᱚᱜ᱾ ᱠᱤᱥᱟᱹᱬ ᱦᱚᱲᱟᱜ ᱫᱟᱜ ᱛᱟᱣᱟ ᱢᱚᱬᱮ ᱯᱟᱣᱟ ᱢᱩᱞᱤᱭᱟᱹ ᱠᱚᱣᱟ᱾ ᱵᱟᱯᱞᱟ ᱵᱟᱹᱦᱩ ᱛᱩᱞ ᱮᱯᱮᱥᱮᱫ᱾ ᱚᱱᱟ ᱨᱮᱱᱟᱜ ᱯᱳᱭᱞᱳ ᱛᱷᱚᱠ ᱨᱮᱱᱟᱜ ᱥᱮᱨᱮᱧ ᱠᱚᱫᱚ ᱠᱷᱟᱴᱚ ᱢᱟᱪᱷᱟ ᱛᱮᱜᱮᱧ ᱟᱹᱲᱛᱤ ᱟᱵᱚᱱ ᱠᱟᱱᱟ᱾ ᱵᱟᱹᱨᱭᱟᱹᱛ ᱠᱚ ᱫᱩᱞ ᱫᱩᱞ ᱵᱚᱞᱚᱭᱮᱱᱟ ᱠᱚ ᱵᱟᱹᱦᱩ ᱛᱩᱛᱩᱞ, ᱵᱚᱞᱚᱭᱮᱱᱟ ᱠᱚ ᱵᱟᱹᱦᱩ ᱛᱩᱛᱩᱞ᱾ ᱥᱚᱱᱮ ᱰᱟᱞᱟ ᱨᱮ ᱵᱟᱹᱦᱩ ᱠᱚ ᱛᱩᱞᱮ ᱠᱟᱱ, ᱢᱚᱬᱮ ᱵᱮᱲᱦᱟᱭ ᱠᱚ ᱟᱹᱪᱩᱨᱮ ᱠᱟᱱ, ᱢᱚᱬᱮ ᱵᱮᱲᱦᱟᱭ ᱠᱚ ᱟᱹᱪᱩᱨᱮ ᱠᱟᱱ᱾ ᱱᱚᱣᱟ ᱫᱚ ᱟᱹᱰᱤ ᱥᱟᱹᱨᱤ ᱛᱮᱱᱟᱜ ᱜᱮ ᱠᱟᱱᱟ᱾ ᱯᱤᱲᱦᱤ ᱠᱮ ᱯᱤᱲᱦᱤ ᱱᱚᱝᱠᱟ ᱜᱮ ᱵᱟᱯᱞᱟ ᱟᱵᱚ ᱫᱚ ᱫᱟᱹᱣᱲᱟᱹ ᱪᱮᱛᱟᱱ ᱨᱮᱜᱮ ᱵᱟᱹᱦᱩ ᱠᱩᱲᱤ ᱫᱚᱵᱚᱱ ᱤᱫᱤ ᱜᱮᱭᱟ᱾ ᱛᱚ ᱚᱱᱟ ᱚᱱᱠᱟᱱ ᱥᱟᱶᱛᱟ ᱥᱩᱥᱟᱹᱨ ᱠᱟᱹᱢᱤ ᱵᱚᱱ ᱥᱤᱜᱤᱞ ᱤᱫᱤᱭᱮᱫ ᱠᱟᱱᱟ᱾ ᱢᱚᱬᱮᱭᱟᱱᱟᱜ ᱨᱮᱫᱚ ᱯᱚᱨᱚᱵᱽ ᱥᱮᱨᱮᱧ᱾ ᱧᱮᱧᱮᱞ ᱪᱟᱞᱟᱜ ᱫᱩᱨ ᱢᱟᱫᱩᱨ ᱦᱮᱸᱫᱟ ᱵᱤᱴᱤ ᱜᱟᱛᱮ ᱫᱚ ᱩᱠᱩᱨ? ᱦᱮᱸᱫᱟ ᱵᱤᱴᱤ ᱜᱟᱛᱮ ᱫᱚ ᱩᱠᱩᱨ? ᱚᱛᱮ ᱭᱩ ᱟᱸᱡᱚᱢᱮ ᱴᱟᱢᱟᱠ ᱰᱷᱟᱜᱩᱲᱤ, ᱦᱚᱨᱚ ᱛᱮ ᱦᱩᱫᱟ ᱦᱩᱫᱟ ᱵᱚᱜᱮ ᱛᱮ ᱡᱩᱨᱤ᱾ ᱛᱟᱹᱠᱤᱱ ᱟᱭᱳ ᱵᱟᱵᱟ, ᱢᱟᱹᱱᱢᱤ ᱧᱩᱢ ᱟᱫᱟᱭ ᱪᱟᱸᱫᱚ ᱵᱚᱸᱜᱟ, ᱫᱷᱟᱹᱨᱛᱤ ᱪᱮ ᱯᱮᱨᱮᱡ ᱥᱚᱵ ᱰᱷᱚᱸᱜᱟ᱾ ᱟᱫᱚ ᱮᱭᱟᱭᱟᱱᱟᱜ ᱨᱮᱫᱚ ᱞᱟᱜᱽᱲᱮ ᱥᱮᱨᱮᱧ ᱮ ᱚᱞ ᱟᱠᱟᱫ ᱵᱚᱱᱟ, ᱱᱚᱣᱟ ᱦᱚᱸ ᱟᱹᱰᱤ ᱪᱚᱨᱚᱠ ᱜᱮ᱾ ᱢᱟᱨᱟᱝ ᱵᱩᱨᱩ ᱡᱚᱭ ᱛᱤᱨᱮ ᱦᱤᱞᱟᱹᱣ, ᱫᱮᱥ ᱵᱷᱟᱹᱭ ᱢᱚᱬᱮ ᱫᱮᱵᱚᱱ ᱢᱤᱞᱟᱹᱣ᱾ ᱢᱟᱨᱟᱝ ᱵᱩᱨᱩ ᱡᱚᱭ ᱛᱤᱨᱮ ᱦᱤᱞᱟᱹᱣ, ᱫᱮᱥ ᱵᱷᱟᱹᱭ ᱢᱚᱬᱮ ᱫᱮᱵᱚᱱ ᱢᱤᱞᱟᱹᱣ᱾ ᱟᱵᱚᱱ ᱨᱮᱭᱟᱜ ᱢᱚᱱᱮ ᱫᱷᱟᱸᱫᱟ, ᱚᱡᱚᱜᱟᱵᱚᱱ ᱡᱚᱛᱚ ᱪᱷᱟᱸᱫᱟ᱾ ᱫᱮᱞᱟ ᱵᱚᱱ ᱵᱚᱭᱦᱟ ᱚᱨᱟ ᱯᱟᱹᱨᱤ, ᱫᱤᱥᱚᱢ ᱨᱮ ᱩᱫᱩᱜᱟᱵᱚᱱ ᱡᱟᱹᱨᱤ᱾ ᱫᱮᱞᱟ ᱵᱚᱱ ᱵᱚᱭᱦᱟ ᱚᱨᱟ ᱯᱟᱹᱨᱤ, ᱫᱤᱥᱚᱢ ᱨᱮ ᱩᱫᱩᱜᱟᱵᱚᱱ ᱡᱟᱹᱨᱤ᱾ ᱛᱩᱨᱩᱭᱟᱱᱟᱜ ᱫᱚ ᱥᱚᱦᱨᱟᱭ ᱥᱮᱨᱮᱧ ᱮ ᱚᱞ ᱟᱠᱟᱫ ᱵᱚᱱᱟ᱾ ᱪᱟᱸᱫᱚ ᱮᱢᱟᱱᱚᱜᱼᱟ ᱢᱮᱱᱮᱫᱚ ᱫᱤᱥᱚᱢ ᱜᱮ ᱧᱮᱞ ᱢᱟᱨᱥᱟᱞᱚᱜ ᱫᱚ᱾ ᱪᱟᱸᱫᱚ ᱮᱢᱟᱱᱚᱜᱼᱟ ᱢᱮᱱᱮᱫᱚ ᱫᱤᱥᱚᱢ ᱜᱮ ᱧᱮᱞ ᱢᱟᱨᱥᱟᱞᱚᱜ ᱫᱚ᱾ ᱟᱹᱠᱤᱞ ᱨᱮᱱᱟᱜ ᱚᱱᱛᱚᱨ ᱢᱮᱫ ᱫᱚ ᱟᱸᱫᱷᱟᱨ ᱜᱮ ᱚᱱᱟ ᱢᱮᱱᱟᱜ, ᱪᱤᱠᱟᱹ ᱠᱟᱛᱮ ᱵᱩᱥᱟᱹᱲ ᱡᱚᱝᱟ ᱵᱚᱱ᱾ ᱠᱚᱵᱚᱜᱩᱨᱤ ᱫᱚ ᱟᱫᱚ ᱟᱵᱚ ᱢᱤᱫᱚᱜ ᱞᱟᱹᱜᱤᱫ ᱛᱮ ᱵᱟᱯᱞᱟ ᱵᱟᱹᱦᱩ ᱛᱩᱞ ᱮᱯᱮᱥᱮᱫ ᱥᱮᱨᱮᱧ ᱦᱚᱸᱭ ᱞᱟᱹᱭ ᱦᱚᱴᱚ ᱟᱠᱟᱫ ᱵᱚᱱᱟ᱾ ᱫᱷᱟᱹᱨᱛᱤ ᱨᱮᱜᱮ ᱟᱲᱟ ᱡᱟᱲᱟ ᱥᱮᱴᱮᱨᱮᱱᱟ ᱢᱤᱞᱚᱱᱮ ᱥᱟᱲᱟ᱾ ᱟᱛᱮᱱ ᱯᱮ ᱦᱳ ᱵᱩᱱᱤᱭᱟᱹᱫᱤ ᱵᱷᱟᱹᱭ, ᱮᱭ ᱡᱚᱨᱚᱛ ᱪᱤᱨ ᱫᱚ ᱫᱮᱵᱚᱱ ᱦᱤᱞᱟᱹᱣ, ᱱᱚᱣᱟ ᱢᱚᱱᱮ ᱵᱟᱵᱚᱱ ᱰᱷᱤᱞᱟᱹᱣ᱾ ᱜᱩᱨᱩ ᱵᱟᱵᱟ ᱫᱚ ᱟᱵᱚ ᱡᱚᱠᱷᱚᱱ ᱱᱚᱰᱮ ᱵᱚᱱ ᱥᱮᱴᱮᱨ ᱟᱠᱟᱱᱟ, ᱱᱚᱣᱟ ᱴᱚᱞᱟ ᱯᱟᱲᱟ ᱠᱚᱨᱮᱱ ᱟᱭᱢᱟ ᱦᱚᱲ ᱫᱚ ᱵᱚᱱ ᱦᱮᱡ ᱟᱠᱟᱱᱟ᱾ ᱟᱹᱰᱤ ᱢᱚᱡᱽ, ᱚᱱᱟ ᱞᱟᱹᱜᱤᱫ ᱛᱮ ᱥᱮᱨᱮᱧ ᱮ ᱚᱞ ᱦᱚᱴᱚ ᱟᱠᱟᱫ ᱵᱚᱱᱟ, ᱚᱱᱟ ᱦᱚᱸᱵᱚᱱ ᱟᱸᱡᱚᱢ ᱞᱮᱜᱮ᱾ ᱱᱚᱣᱟ ᱫᱷᱟᱨᱟ ᱫᱷᱟᱨᱤ ᱴᱚᱞᱟ ᱯᱟᱲᱟ, ᱟᱵᱚ ᱞᱟᱜᱮ ᱦᱚᱸ ᱡᱚᱛᱚ ᱵᱚᱭᱦᱟ ᱯᱮᱲᱟ, ᱟᱵᱮ ᱴᱷᱟᱨᱮᱱᱟ ᱵᱚᱱ ᱪᱟᱸᱫᱚ ᱫᱟᱭᱟᱛᱮ᱾ ᱵᱚᱭᱦᱟ ᱵᱮᱴᱷᱟᱨᱮᱱᱟ ᱵᱚᱱ ᱪᱟᱸᱫᱚ ᱫᱟᱭᱟᱛᱮ᱾ ᱟᱸᱡᱚᱢ ᱟᱵᱚᱱ ᱠᱤᱞᱚᱲᱟ ᱞᱟᱜᱟᱪᱟᱨ, ᱟᱵᱚᱨᱮ ᱢᱚᱱᱮ ᱵᱟᱵᱚᱱ ᱜᱚᱪᱟᱨ᱾ ᱥᱤᱜᱤᱞᱟ ᱵᱚᱱ ᱠᱟᱹᱢᱤ ᱥᱩᱞᱩᱠ ᱛᱮ, ᱵᱚᱭᱦᱟ, ᱥᱤᱜᱤᱞᱟ ᱵᱚᱱ ᱠᱟᱹᱢᱤ ᱥᱩᱞᱩᱠ ᱛᱮ᱾ ᱯᱟᱹᱦᱤᱞ ᱡᱩᱜᱽ ᱨᱮᱫᱚ ᱟᱵᱚ ᱦᱚᱲ ᱫᱚ ᱵᱟᱹᱲᱛᱤ ᱠᱟᱭᱛᱮ ᱥᱩᱸᱰᱤ ᱠᱚᱣᱟᱜ ᱦᱟᱺᱰᱤ ᱵᱷᱟᱹᱴᱤ ᱠᱚᱨᱮ ᱜᱮ ᱵᱟᱹᱲᱛᱤ ᱫᱚ ᱦᱟᱺᱰᱤ ᱧᱩ ᱞᱟᱹᱜᱤᱫ ᱛᱮᱵᱚ ᱟᱹᱪᱩᱨ ᱵᱟᱲᱟᱭ ᱛᱟᱦᱮᱸᱫ᱾ ᱩᱱ ᱚᱠᱛᱚ ᱫᱚ ᱟᱫᱚ ᱦᱟᱺᱰᱤ ᱵᱷᱟᱹᱴᱤ ᱨᱮ ᱥᱩᱸᱰᱤ ᱠᱚᱴᱷᱮᱱ ᱫᱷᱟᱨ ᱩᱫᱷᱟᱹᱨ ᱛᱮᱜᱮ ᱵᱟᱹᱲᱛᱤ ᱫᱚ ᱦᱟᱺᱰᱤ ᱫᱚᱵᱚᱱ ᱧᱩᱭ ᱛᱟᱦᱮᱸᱫ᱾ ᱟᱫᱚ ᱚᱱᱟ ᱩᱫᱷᱟᱹᱨ ᱯᱩᱭᱥᱟᱹ ᱠᱚ ᱵᱟᱵᱚᱱ ᱦᱟᱞᱟ ᱫᱟᱲᱮᱭᱟᱜ ᱠᱟᱱ ᱠᱷᱟᱱ, ᱟᱫᱚ ᱦᱟᱸᱜ, ᱟᱫᱚ ᱵᱷᱟᱜᱮ ᱵᱷᱟᱜᱮ ᱵᱟᱹᱭᱦᱟᱹᱲ ᱦᱟᱥᱟ ᱠᱚᱵᱚᱱ ᱩᱫᱩᱜ ᱟᱠᱚ ᱛᱟᱦᱮᱸᱫ᱾ ᱟᱹᱰᱤ ᱟᱭᱢᱟ ᱦᱟᱥᱟ ᱡᱩᱢᱤ ᱵᱚᱱ ᱮᱲᱮ ᱦᱚᱪᱚ ᱟᱠᱟᱱᱟ᱾ ᱚᱱᱟᱛᱮ ᱟᱵᱚ ᱫᱤᱥᱟᱹ ᱮᱢᱚᱜ ᱞᱟᱹᱜᱤᱫ ᱞᱮᱠᱟ ᱛᱮᱜᱮ ᱜᱩᱨᱩ ᱵᱟᱵᱟ ᱫᱚ ᱱᱚᱣᱟ ᱥᱮᱨᱮᱧ ᱫᱚᱭ ᱚᱞ ᱦᱚᱴᱚ ᱟᱠᱟᱫ ᱵᱚᱱᱟ᱾ ᱟᱹᱪᱩᱨᱮ, ᱟᱹᱪᱩᱨᱮ ᱵᱤᱦᱩᱨᱮ ᱜᱚᱫᱟᱢ ᱨᱮ ᱜᱮᱸᱰᱮ ᱨᱮᱱ ᱱᱤᱥᱟᱹ ᱫᱮᱢ ᱟᱸᱫᱷᱟᱭᱮᱱ ᱠᱟᱹᱢᱤ ᱫᱚᱢ ᱰᱷᱤᱞᱟᱹᱣ᱾ ᱱᱤᱥᱟᱹ ᱛᱮᱢ ᱟᱸᱫᱷᱟᱭᱮᱱ ᱠᱟᱹᱢᱤ ᱫᱚ ᱰᱷᱤᱞᱟᱹᱣ᱾ ᱰᱟᱸᱰᱟ ᱨᱮᱱ ᱠᱟᱹᱣᱰᱤ ᱫᱚ ᱯᱟᱹᱭᱦᱟᱹ ᱜᱮᱢ ᱮᱢᱟᱭ ᱛᱮ, ᱫᱟᱱᱟᱫᱟᱨ ᱧᱩᱛᱩᱢ ᱛᱮ ᱠᱚᱲᱟᱢ ᱫᱚᱢ ᱠᱤᱞᱟᱹᱣ᱾ ᱫᱟᱸᱥᱟᱭ ᱥᱮᱨᱮᱧ ᱨᱮᱦᱚᱸ ᱱᱚᱝᱠᱟ ᱜᱮ ᱚᱞ ᱦᱚᱴᱚ ᱟᱠᱟᱫ ᱵᱚᱱᱟᱭ ᱡᱮ, ᱤᱧ ᱠᱚᱝᱠᱟ ᱠᱟᱹᱭ ᱦᱚᱲ ᱟᱹᱰᱤᱧ ᱫᱤᱥᱟᱹ, ᱞᱮᱰᱷᱟ ᱡᱤᱣᱤ ᱛᱤᱧ ᱨᱮ ᱵᱟᱹᱱᱩᱜ ᱫᱤᱥᱟᱹ, ᱟᱹᱠᱤᱞ ᱢᱮᱫ ᱛᱟᱦᱞᱮ ᱟᱹᱰᱤᱧ ᱠᱷᱟᱴᱚ, ᱫᱤᱞᱰᱳᱨ ᱵᱷᱚᱨᱥᱟ ᱠᱟᱛᱮ ᱟᱹᱰᱤᱧ ᱢᱟᱴᱷᱚ᱾ ᱟᱵᱚ ᱡᱚᱠᱷᱚᱱ ᱵᱟᱯᱞᱟ ᱠᱟᱹᱢᱤ ᱥᱟᱹᱛ ᱠᱟᱛᱮ ᱟᱵᱚᱭᱤᱡ ᱠᱩᱲᱤ ᱜᱤᱫᱽᱨᱟᱹ ᱮᱴᱟᱜ ᱚᱲᱟᱜ ᱛᱮᱵᱚᱱ ᱠᱳᱞᱮᱭᱟ, ᱚᱱᱠᱟᱱ ᱚᱠᱛᱚ ᱨᱮ ᱱᱚᱝᱠᱟᱱ ᱥᱮᱨᱮᱧ ᱫᱚ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱦᱚᱸ ᱚᱞ ᱦᱚᱴᱚ ᱟᱠᱟᱫ ᱵᱚᱱᱟ, ᱱᱚᱣᱟ ᱡᱟᱦᱟᱸ ᱪᱤᱨᱚᱱᱛᱚᱱ ᱥᱚᱛᱛᱚ᱾ ᱟᱭᱳ ᱠᱩᱜᱤᱨᱮ 10 ᱵᱚᱪᱷᱚᱨ, ᱵᱟᱵᱟ ᱫᱩᱞᱟᱹᱲ ᱨᱮ 12 ᱵᱚᱪᱷᱚᱨ, ᱵᱟᱵᱟ ᱫᱩᱞᱟᱹᱲ ᱨᱮ 12 ᱵᱚᱪᱷᱚᱨ᱾ ᱚ ᱛᱟᱦᱮᱸ ᱞᱮᱱ ᱫᱚᱢ ᱵᱤᱴᱤ ᱢᱚᱱᱮ ᱵᱚᱫᱟᱣ, ᱟᱨ ᱛᱮᱦᱮᱧ ᱟᱭᱳ ᱵᱟᱵᱟ ᱢᱟᱭᱟᱢ ᱪᱷᱟᱰᱟᱣ, ᱟᱨ ᱛᱮᱦᱮᱧ ᱟᱭᱳ ᱵᱟᱵᱟ ᱢᱟᱭᱟᱢ ᱪᱷᱟᱰᱟᱣ᱾ ᱩᱢᱤᱱᱤ ᱫᱤᱱ ᱫᱚ ᱥᱟᱫᱮᱱ ᱢᱤᱨᱩ ᱱᱚᱣᱟ ᱰᱮᱱᱟ ᱨᱮᱜᱮ ᱪᱩᱨᱩ ᱪᱩᱨᱩ, ᱱᱚᱣᱟ ᱰᱮᱱᱟ ᱨᱮᱜᱮ ᱪᱩᱨᱩ ᱪᱩᱨᱩ᱾ ᱦᱟᱭ ᱨᱮ ᱥᱟᱫᱮᱨ ᱢᱤᱨᱩ, ᱦᱟᱭ ᱨᱮ ᱥᱟᱫᱮᱨ ᱴᱮᱱᱟ, ᱵᱟᱹᱜᱤᱭᱟᱛᱮ ᱜᱚᱭ ᱩᱪᱟᱹᱲᱮᱱᱟ, ᱵᱟᱹᱜᱤᱭᱟᱛᱮ ᱜᱚᱭ ᱩᱪᱟᱹᱲᱮᱱᱟ᱾ ᱟᱵᱚ ᱢᱟᱹᱱᱢᱤ ᱦᱚᱯᱚᱱ ᱫᱚᱵᱚᱱ ᱚᱠᱚᱭ ᱠᱟᱱᱟ? ᱪᱮᱫ ᱞᱟᱹᱜᱤᱫ ᱛᱮᱵᱚᱱ ᱱᱚᱣᱟ ᱫᱷᱟᱹᱨᱛᱤ ᱨᱮᱵᱚᱱ ᱦᱮᱡ ᱟᱠᱟᱱᱟ? ᱟᱨ ᱱᱚᱰᱮ ᱦᱮᱡ ᱠᱟᱛᱮ ᱟᱵᱚᱣᱟᱜ ᱠᱟᱹᱢᱤ ᱜᱮᱛᱟᱵᱚᱱ ᱪᱮᱫ? ᱟᱫᱚ ᱱᱚᱣᱟ ᱥᱮᱨᱮᱧ ᱨᱮᱜᱮ ᱞᱟᱹᱭ ᱦᱚᱴᱚ ᱟᱠᱟᱫ ᱵᱚᱱᱟᱭ᱾ ᱪᱟᱸᱫᱚ ᱵᱚᱸᱜᱟ ᱟᱞᱮ ᱦᱚᱸ ᱟᱢ ᱦᱚᱯᱚᱱ ᱜᱮ ᱪᱚᱝ᱾ ᱳ ᱦᱳ ᱦᱳ, ᱳ ᱦᱟᱭ ᱦᱟᱭ, ᱟᱞᱮ ᱦᱚᱸ ᱟᱢ ᱦᱚᱯᱚᱱ ᱜᱮ ᱪᱚᱝ᱾ ᱠᱷᱚᱞᱚᱱ ᱞᱟᱹᱜᱤᱫ ᱱᱚᱣᱟ ᱢᱚᱧᱪᱚ ᱡᱟᱱᱟᱢᱮᱱ ᱠᱚ ᱢᱟᱹᱱᱢᱤ ᱜᱮ ᱪᱚᱝ᱾ ᱟᱢᱟᱜ ᱦᱟᱞᱮ ᱱᱚᱣᱟ ᱥᱤᱨᱡᱚᱱ ᱟᱹᱰᱤ ᱜᱮ ᱛᱟᱢ ᱫᱟᱭᱟ ᱪᱚᱝ᱾ ᱱᱮᱦᱚᱨ ᱛᱟᱞᱮ ᱟᱸᱡᱚᱢ ᱢᱮᱥᱮ, ᱥᱮᱨᱢᱟ ᱥᱟᱠᱟ ᱡᱟᱹᱲᱤ ᱢᱮᱥᱮ, ᱟᱞᱮ ᱨᱮᱭᱟᱜ ᱥᱟᱥᱮᱛ ᱥᱮᱸᱜᱮᱞ ᱤᱲᱤᱡ ᱢᱮᱥᱮ, ᱟᱢ ᱜᱮ ᱪᱚᱝ᱾ ᱟᱵᱚ ᱡᱟᱦᱟᱸ ᱨᱮᱜᱮ ᱵᱟᱹᱦᱩ ᱟᱹᱜᱩ ᱵᱚᱱ ᱪᱟᱞᱟᱜᱼᱟ, ᱚᱸᱰᱮ ᱫᱚ ᱟᱵᱚ ᱫᱚ ᱵᱟᱹᱨᱭᱟᱹᱛ ᱦᱮᱨᱮᱞ ᱜᱮᱠᱚ ᱢᱮᱛᱟ ᱵᱚᱱᱟ᱾ ᱚᱱᱟ ᱤᱫᱤ ᱠᱟᱛᱮ ᱜᱮ ᱵᱟᱹᱦᱩ ᱟᱛᱳ ᱨᱮ ᱟᱵᱚ ᱚᱠᱟ ᱞᱮᱠᱟ ᱵᱚᱱ ᱥᱮᱨᱮᱧ ᱟᱵᱚᱱ, ᱠᱚ ᱥᱮᱨᱮᱧ ᱟᱵᱚᱱᱟ, ᱥᱮ ᱟᱵᱚ ᱫᱚᱵᱚᱱ ᱥᱮᱨᱮᱧ ᱜᱮᱭᱟ᱾ ᱚᱱᱠᱟ ᱜᱩᱨᱩ ᱵᱟᱵᱟ ᱦᱚᱸ ᱟᱹᱰᱤ ᱢᱚᱡᱽ ᱥᱮᱨᱮᱧ ᱮ ᱜᱟᱜ ᱟᱠᱟᱫᱟ᱾ ᱚᱠᱟᱨᱮ ᱱᱟ ᱵᱟᱹᱨᱭᱟᱹ ᱛᱟᱠᱚ ᱩᱢᱟᱹᱞ ᱡᱟᱢᱟᱞ ᱫᱟᱨ ᱰᱮᱨᱟ ᱛᱟᱠᱚ ᱢᱟᱜ ᱫᱟᱨᱮ ᱦᱮᱢᱟᱞ, ᱰᱮᱨᱟ ᱛᱟᱠᱚ ᱢᱟᱜ ᱫᱟᱨᱮ ᱦᱮᱢᱟᱞ, ᱨᱩᱨᱩ ᱠᱟᱱᱟ ᱠᱚ ᱨᱩᱦᱩᱲ ᱨᱩᱦᱩᱲ, ᱮᱱᱮᱡ ᱠᱟᱱᱟ ᱠᱚ ᱪᱩᱦᱩᱲ ᱪᱩᱦᱩᱲ᱾ ᱡᱷᱟᱹᱴᱭᱟᱹᱲ ᱟᱛᱳ ᱨᱮᱱ ᱵᱟᱹᱨᱭᱟᱹᱛ ᱠᱚᱲᱟ ᱠᱚ ᱨᱩᱨᱩ ᱠᱟᱱᱟ ᱠᱚ ᱨᱩᱦᱩᱲ ᱨᱩᱦᱩᱲ, ᱮᱱᱮᱡ ᱠᱟᱱᱟ ᱠᱚ ᱪᱩᱦᱩᱲ ᱪᱩᱦᱩᱲ᱾ ᱵᱟᱯᱞᱟ ᱪᱩᱢᱟᱹᱲᱟ ᱥᱮᱨᱮᱧ ᱨᱮᱦᱚᱸ ᱟᱵᱚᱣᱟᱜ ᱡᱤᱣᱤ ᱡᱟᱹᱛᱤ ᱤᱫᱤ ᱠᱟᱛᱮ ᱫᱚ ᱟᱹᱰᱤ ᱱᱟᱯᱟᱭ ᱥᱮᱨᱮᱧ ᱚᱞ ᱦᱚᱴᱚ ᱟᱠᱟᱫ ᱵᱚᱱᱟ᱾ ᱢᱟᱨᱟᱝ ᱵᱩᱨᱩᱭ ᱜᱚᱲᱟ ᱵᱚᱱᱟ, ᱪᱟᱸᱫᱚ ᱵᱚᱸᱜᱟ ᱡᱤᱣᱤ ᱟᱵᱚᱱᱟᱭ, ᱡᱟᱦᱮᱨ ᱮᱨᱟ ᱫᱚ ᱯᱟᱯ ᱫᱚ ᱡᱚᱜᱟᱭ, ᱢᱚᱬᱮ ᱠᱚᱫᱚ ᱦᱚᱲᱢᱚ ᱡᱚᱛᱚᱱᱟᱭ᱾ ᱟᱫᱚ ᱡᱷᱚᱛᱚ ᱠᱟᱛᱷᱟ ᱫᱚ ᱩᱱᱟᱹᱜ ᱫᱚ ᱦᱟᱸᱜ ᱵᱟᱹᱧ ᱤᱭᱟᱹ, ᱟᱹᱰᱤ ᱵᱟᱹᱲᱛᱤ ᱤᱫᱤᱜ ᱠᱟᱱᱟ᱾ ᱟᱫᱚ ᱠᱚᱛᱚ ᱜᱩᱞᱳ ᱠᱟᱛᱷᱟ ᱠᱚᱛᱮ ᱦᱚᱸᱧ ᱞᱟᱹᱭ ᱤᱫᱤ ᱟᱵᱚᱱ ᱠᱟᱱᱟ᱾ ᱮᱦᱚᱵ ᱵᱚᱭᱦᱟ ᱛᱚ, ᱚᱣᱟ ᱠᱷᱮᱯᱮ ᱯᱟᱨᱟᱝᱜᱚ ᱰᱟᱦᱟᱨ ᱥᱟᱵ ᱯᱮ, ᱟᱞᱚ ᱦᱚᱯᱮ ᱠᱚᱞᱥᱟ ᱫᱩᱥᱟᱹᱣ, ᱡᱟᱹᱛᱤ ᱠᱷᱮᱨᱣᱟᱞ ᱵᱚᱸᱜᱟ ᱥᱟᱫᱷᱟᱣ᱾ ᱠᱚᱵᱤ ᱜᱩᱨᱩ ᱫᱚ ᱥᱮᱨᱮᱧ ᱛᱟᱞᱟ ᱛᱮᱜᱮ ᱟᱹᱰᱤ ᱞᱮᱠᱟᱱ ᱫᱤᱥᱟᱹ ᱵᱷᱟᱥᱟ ᱮᱢ ᱦᱚᱴᱚ ᱨᱮᱱᱟᱜ ᱥᱮᱨᱮᱧ ᱠᱚ ᱚᱞ ᱦᱚᱴᱚ ᱟᱠᱟᱫ ᱵᱚᱱᱟ᱾ ᱚᱞᱚᱜ ᱥᱮᱬᱟ ᱤᱫᱤ ᱠᱟᱛᱮ ᱫᱚ ᱱᱚᱝᱠᱟᱭ ᱥᱮᱨᱮᱧ ᱦᱚᱴᱚ ᱟᱠᱟᱫ ᱵᱚᱱᱟ᱾ ᱫᱟᱠᱟᱢ ᱡᱚᱡᱚᱢ ᱠᱟᱱᱟ ᱠᱩᱨᱩᱢᱩᱴᱩ, ᱚᱞᱚᱜ ᱪᱟᱞᱟᱜ ᱢᱮ ᱦᱟᱱᱟ ᱜᱷᱩᱴᱩ, ᱫᱷᱩᱛᱤ ᱡᱩᱛᱟᱹ ᱢᱮ ᱠᱟᱥᱚ ᱞᱮᱵᱮᱫ, ᱯᱩᱛᱷᱤ ᱦᱮᱨᱢᱮᱫ ᱢᱮ ᱟᱹᱠᱤᱞ ᱨᱮᱵᱮᱫ, ᱯᱩᱛᱷᱤ ᱦᱮᱨᱢᱮᱫ ᱢᱮ ᱟᱹᱠᱤᱞ ᱨᱮᱵᱮᱫ᱾ ᱟᱨᱦᱚᱸ ᱚᱱᱠᱟᱜᱮ ᱟᱵᱚ ᱡᱮᱢᱚᱱ ᱟᱵᱚ ᱵᱚᱱ ᱢᱤᱫᱚᱜ ᱢᱟ, ᱡᱟᱦᱟᱱ ᱥᱟᱶᱛᱟ ᱟᱹᱨᱤ ᱠᱟᱹᱢᱤ ᱠᱚᱨᱮ, ᱞᱟᱹᱲᱦᱟᱹᱭ ᱠᱚᱨᱮ, ᱥᱮᱸᱫᱽᱨᱟ ᱠᱟᱨᱠᱟ ᱠᱚᱨᱮ, ᱱᱚᱣᱟ ᱨᱮᱫᱚ ᱟᱵᱚ ᱥᱟᱱᱛᱟᱲ ᱥᱩᱢᱩᱝ ᱫᱚ ᱵᱟᱝ, ᱵᱷᱟᱨᱚᱛ ᱫᱤᱥᱚᱢ ᱨᱮᱱ ᱥᱟᱱᱟᱢ ᱟᱹᱫᱤᱵᱟᱹᱥᱤ ᱠᱚᱜᱮᱭ ᱫᱳ ᱫᱮᱞᱟ ᱟᱠᱟᱫ ᱵᱚᱱᱟ᱾ ᱚᱱᱠᱟᱱ ᱫᱤᱥᱟᱹ ᱵᱷᱟᱥᱟ ᱮᱢᱚᱱ ᱥᱮᱨᱮᱧ ᱦᱚᱸᱭ ᱚᱞ ᱦᱚᱴᱚ ᱟᱠᱟᱫ ᱵᱚᱱᱟ᱾ ᱥᱤᱢ ᱠᱚᱫᱚ ᱠᱚ ᱨᱟᱜ ᱮᱫᱟ ᱟᱹᱫᱤᱵᱟᱹᱥᱤ ᱵᱚᱭᱦᱟ ᱫᱮ ᱵᱮᱨᱮᱫ ᱯᱮ, ᱟᱹᱫᱤᱵᱟᱹᱥᱤ ᱵᱚᱭᱦᱟ ᱫᱮ ᱵᱮᱨᱮᱫ ᱯᱮ᱾ ᱫᱷᱟᱹᱨᱛᱤ ᱨᱮ ᱦᱚᱞ ᱡᱚᱞ ᱵᱚᱭᱦᱟ ᱢᱤᱞᱚᱱ ᱟᱲᱟᱝ, ᱡᱤᱣᱤ ᱨᱮ ᱨᱟᱱᱟ ᱡᱤᱣᱤ ᱨᱮ ᱨᱟᱣᱟ ᱠᱟᱱᱟ ᱴᱟᱲᱟᱝ ᱴᱟᱲᱟᱝ᱾ ᱥᱤᱢ ᱠᱚᱫᱚ ᱠᱚ ᱨᱟᱜ ᱠᱮᱫᱟ ᱡᱷᱚᱛᱚ ᱵᱚᱭᱦᱟ ᱜᱮ ᱫᱮ ᱵᱮᱨᱮᱫ ᱯᱮ, ᱡᱷᱚᱛᱚ ᱵᱚᱭᱦᱟ ᱜᱮ ᱫᱮ ᱵᱮᱨᱮᱫ ᱯᱮ, ᱟᱛᱮᱱ ᱯᱮ ᱥᱮ ᱦᱳ ᱢᱤᱫᱚᱱ ᱥᱟᱠᱣᱟ ᱥᱟᱰᱮ ᱠᱟᱱᱟ ᱫᱚ ᱦᱳ, ᱫᱟᱹᱲ ᱯᱮ, ᱫᱟᱹᱲ ᱯᱮ ᱜᱚ, ᱥᱟᱰᱮ ᱠᱟᱱᱟ ᱫᱚ ᱦᱳ, ᱫᱟᱹᱲ ᱯᱮ, ᱫᱟᱹᱲ ᱯᱮ᱾ ᱚᱱᱠᱟᱜᱮ ᱟᱨᱦᱚᱸ ᱟᱵᱚ ᱪᱮᱫ ᱞᱮᱠᱟᱛᱮ ᱵᱚ ᱡᱩᱢᱤᱫᱚᱜᱼᱟ, ᱚᱱᱟ ᱞᱟᱹᱜᱤᱫ ᱛᱮ ᱟᱵᱚ ᱡᱮ ᱪᱮᱫ ᱪᱤᱠᱟᱹ ᱦᱩᱭᱩᱜ ᱛᱟᱵᱚᱱᱟ, ᱚᱱᱟ ᱞᱟᱹᱜᱤᱫ ᱛᱮᱦᱚᱸ ᱟᱹᱰᱤ ᱢᱚᱡᱽ ᱥᱮᱨᱮᱧ ᱮ ᱥᱮᱨᱮᱧ ᱦᱚᱴᱚ ᱟᱠᱟᱫ ᱵᱚᱱᱟ᱾ ᱱᱚᱝᱠᱟᱱ ᱥᱮᱨᱮᱧ ᱫᱚ ᱟᱵᱚ ᱵᱚᱱ ᱟᱹᱲᱛᱤᱭᱮᱫ ᱠᱟᱱ ᱜᱮᱭᱟ ᱱᱚᱜᱼᱚᱭ, ᱟᱨ ᱱᱤᱛ ᱨᱮᱦᱚᱸ ᱟᱵᱚᱣᱟᱜ ᱟᱛᱛᱟ ᱨᱮᱦᱚᱸ ᱚᱱᱟ ᱵᱚᱱ ᱡᱚᱜᱟᱣ ᱫᱚᱦᱚ ᱟᱠᱟᱫ ᱛᱟᱵᱚᱱᱟ᱾ ᱥᱚᱦᱚᱫᱮ ᱢᱤᱞᱚᱱᱮ ᱫᱮᱞᱟ ᱦᱚ ᱵᱚᱱ ᱡᱩᱴᱤᱭᱟ, ᱥᱚᱦᱚᱫᱮ ᱢᱤᱞᱚᱱᱮ ᱵᱚᱭᱦᱟ ᱫᱮ ᱵᱚᱱ ᱡᱩᱴᱤᱭᱟ, ᱢᱚᱱᱮ ᱛᱮ ᱵᱚᱱ ᱠᱚᱯᱚᱭᱚᱜ, ᱡᱤᱣᱤ ᱛᱮ ᱵᱚᱱ ᱛᱤᱯᱤᱭᱟ, ᱵᱚᱭᱦᱟ ᱜᱮ ᱵᱚᱱ ᱞᱟᱹᱭᱚᱜ᱾ ᱢᱚᱱᱮ ᱛᱮ ᱵᱚᱱ ᱠᱚᱯᱚᱭᱚᱜ, ᱡᱤᱣᱤ ᱛᱮ ᱵᱚᱱ ᱛᱤᱯᱤᱭᱟ, ᱵᱚᱭᱦᱟ ᱜᱮ ᱵᱚᱱ ᱞᱟᱹᱭᱚᱜ᱾ ᱫᱮᱥ ᱨᱮᱱ ᱫᱤᱥᱚᱢ ᱨᱮᱱ ᱟᱹᱫᱤᱵᱟᱹᱥᱤ ᱵᱷᱟᱹᱭ, ᱫᱮᱥ ᱨᱮᱱ ᱫᱤᱥᱚᱢ ᱨᱮᱱ ᱟᱹᱫᱤᱵᱟᱹᱥᱤ ᱵᱷᱟᱹᱭ, ᱫᱷᱚᱨᱚᱢ ᱛᱮ ᱵᱚᱱ ᱫᱟᱯᱟᱞᱚᱜ, ᱠᱤᱨᱭᱟᱹ ᱛᱮ ᱵᱚᱱ ᱛᱚᱯᱚᱞᱚᱜ, ᱥᱚᱦᱟᱜ ᱛᱮ ᱵᱚᱱ ᱧᱮᱞᱚᱜ᱾ ᱫᱷᱚᱨᱚᱢ ᱛᱮ ᱵᱚᱱ ᱫᱟᱯᱟᱞᱚᱜ, ᱠᱤᱨᱭᱟᱹ ᱛᱮ ᱵᱚᱱ ᱛᱚᱯᱚᱞᱚᱜ, ᱥᱚᱦᱟᱜ ᱛᱮ ᱵᱚᱱ ᱧᱮᱞᱚᱜ᱾ ᱟᱵᱚᱭᱤᱡ ᱢᱟᱨᱟᱝ ᱵᱩᱨᱩ ᱤᱫᱤ ᱠᱟᱛᱮ ᱨᱟᱜ ᱠᱟᱹᱦᱱᱤ ᱨᱟᱹᱲ ᱛᱮ ᱡᱟᱦᱟᱸᱭ ᱚᱞ ᱦᱚᱴᱚ ᱟᱠᱟᱫ ᱵᱚᱱᱟ, ᱚᱱᱟ ᱫᱚ ᱟᱹᱰᱤ ᱵᱩᱡᱷᱟᱹᱣ ᱡᱚᱝ ᱛᱮᱱᱟᱜ ᱥᱮᱨᱮᱧ ᱜᱮ ᱠᱟᱱᱟ᱾ ᱚᱱᱟ ᱥᱮᱨᱮᱧ ᱵᱚᱱ ᱟᱸᱡᱚᱢ ᱞᱮᱜᱮ᱾ ᱢᱟᱨᱟᱝ ᱵᱩᱨᱩ ᱫᱷᱚᱨᱚᱢ ᱥᱟᱹᱨᱤ, ᱥᱟᱵᱚ ᱟᱵᱚ ᱚᱱᱟ ᱛᱟᱹᱨᱤ, ᱥᱟᱹᱨᱤ ᱥᱟᱨᱡᱚᱢ ᱥᱟᱹᱨᱤ ᱱᱟᱹᱲᱤ, ᱟᱹᱫᱟᱹ ᱥᱤᱨᱡᱚᱱ ᱡᱟᱦᱮᱨ ᱥᱟᱹᱲᱤᱢ᱾ ᱡᱟᱹᱛᱤ ᱠᱷᱮᱨᱣᱟᱞ ᱫᱷᱚᱨᱚᱢ ᱜᱩᱨᱩ, ᱢᱮᱱᱟᱭ ᱛᱟᱵᱚᱱ ᱢᱟᱨᱟᱝ ᱵᱩᱨᱩ, ᱚᱱᱟ ᱱᱚᱣᱟ ᱥᱩᱛᱟᱹᱢ ᱥᱤᱞᱤ ᱰᱩᱨᱤ, ᱩᱱᱤ ᱨᱮᱭᱟᱜ ᱠᱟᱹᱨᱤᱜᱚᱨᱤ ᱥᱚᱨᱜᱽ ᱢᱚᱧᱪᱚ ᱯᱟᱛᱟᱞ ᱯᱩᱨᱤ ᱥᱤᱨᱡᱟᱹᱣᱟᱭ ᱪᱚᱢᱚᱠᱟᱨᱤ᱾ ᱜᱩᱨᱩ ᱵᱟᱵᱟ ᱫᱚ ᱟᱵᱚᱣᱟᱜ ᱥᱟᱶᱛᱟ ᱨᱮᱱᱟᱜ ᱵᱷᱚᱵᱤᱥᱥᱚᱛ ᱫᱚ ᱯᱟᱹᱦᱤᱞ ᱨᱮᱜᱮ ᱧᱮᱞ ᱵᱩᱡᱷᱟᱹᱣ ᱧᱟᱢ ᱞᱮᱫ ᱛᱟᱦᱮᱸᱫ, ᱟᱨ ᱚᱱᱟ ᱫᱚ ᱱᱤᱛ ᱦᱚᱸ ᱟᱵᱚ ᱛᱟᱞᱟ ᱨᱮᱫᱚ ᱚᱱᱠᱟ ᱢᱮᱱᱟᱜ ᱟᱠᱟᱫ ᱜᱮᱭᱟ᱾ ᱚᱱᱟᱛᱮ ᱜᱩᱨᱩ ᱵᱟᱵᱟ ᱫᱚ ᱟᱵᱚᱣᱟᱜ ᱫᱚ ᱥᱚᱱᱛᱚᱨᱚᱜ ᱫᱚᱭ ᱢᱮᱛᱟ ᱵᱚᱱ ᱜᱮᱭᱟ᱾ ᱟᱵᱚ ᱱᱚᱜᱼᱚᱭ ᱵᱚᱱ ᱧᱮᱞᱮᱫ ᱠᱟᱱᱟ, ᱱᱤᱛ ᱨᱮᱦᱚᱸ ᱟᱵᱚᱣᱟᱜ ᱫᱷᱚᱨᱚᱢ ᱠᱳᱰ ᱫᱚ ᱟᱹᱣᱨᱤ ᱵᱚᱱ ᱧᱟᱢᱟ, ᱟᱨ ᱫᱷᱚᱨᱚᱢ ᱠᱳᱰ ᱞᱟᱹᱜᱤᱫ ᱛᱮᱵᱚᱱ ᱨᱟᱯᱟᱪᱟᱜ ᱠᱟᱱᱟ, ᱟᱹᱨᱤᱪᱟᱹᱞᱤ ᱨᱮᱵᱚᱱ ᱨᱟᱯᱟᱪᱟᱜ ᱠᱟᱱᱟ, ᱪᱤᱠᱤ ᱤᱫᱤ ᱠᱟᱛᱮ ᱵᱚᱱ ᱮᱯᱮᱨ ᱦᱮᱸᱰᱮᱡᱚᱜ ᱠᱟᱱᱟ᱾ ᱢᱟ ᱛᱟᱦᱞᱮ ᱚᱱᱟ ᱠᱩᱞᱤ ᱡᱩᱜᱽ ᱨᱮᱱᱟᱜ ᱥᱮᱨᱮᱧ ᱜᱮᱵᱚᱱ ᱟᱸᱡᱚᱢ ᱞᱮᱜᱮ᱾ ᱵᱷᱚᱨᱟ ᱠᱩᱞᱤ ᱯᱟᱲᱟᱣ ᱟᱠᱟᱱᱟ, ᱫᱩᱠ ᱨᱮ ᱵᱚᱱ ᱠᱷᱟᱣᱟᱲ ᱟᱠᱟᱱ᱾ ᱵᱷᱚᱨᱟ ᱠᱩᱞᱤ ᱯᱟᱲᱟᱣ ᱟᱠᱟᱱᱟ, ᱫᱩᱠ ᱨᱮ ᱵᱚᱱ ᱠᱷᱟᱣᱟᱲ ᱟᱠᱟᱱ᱾ ᱢᱟ ᱵᱚᱭᱦᱟ ᱥᱚᱱᱛᱚᱨᱚᱜ ᱯᱮ, ᱥᱩᱠ ᱥᱩᱯᱩᱞᱩᱠ ᱛᱮ ᱠᱚᱯᱚᱭᱚᱜ ᱯᱮ᱾ ᱢᱟ ᱵᱚᱭᱦᱟ ᱥᱚᱱᱛᱚᱨᱚᱜ ᱯᱮ, ᱥᱩᱠ ᱥᱩᱯᱩᱞᱩᱠ ᱛᱮ ᱠᱚᱯᱚᱭᱚᱜ ᱯᱮ᱾ ᱟᱹᱰᱤ ᱵᱟᱹᱲᱛᱤᱧ ᱛᱷᱩᱛᱤ ᱠᱮᱫ ᱛᱟᱵᱚᱱᱟ᱾ ᱛᱚ ᱟᱫᱚ ᱟᱹᱵᱤᱱ ᱫᱚ ᱠᱟᱹᱡ ᱛᱟᱭᱚᱢ ᱧᱚᱜ ᱛᱤᱧ ᱛᱷᱩᱛᱤ ᱞᱮᱠᱷᱟᱱ ᱡᱟᱹᱱᱤᱡ ᱵᱷᱟᱜᱮ ᱠᱚᱜᱼᱟ, ᱡᱟᱹᱱᱤᱡ ᱦᱚᱭᱛᱳ ᱟᱹᱰᱤ ᱴᱚᱯᱤᱠ ᱠᱚ ᱠᱟᱹᱡ ᱵᱟᱹᱲᱛᱤ ᱤᱫᱤᱜ ᱠᱟᱱᱟ ᱟᱨᱠᱤ᱾ ᱠᱟᱹᱡ ᱢᱮᱱᱟᱜ ᱫᱚ ᱢᱮᱱᱟᱜ ᱜᱮᱭᱟ᱾ ᱮᱯᱮᱨ ᱦᱮᱸᱰᱮᱡ ᱢᱮᱴᱟᱣᱟᱵᱚᱱ, ᱢᱚᱱᱮ ᱡᱤᱣᱤ ᱠᱷᱟᱱ ᱥᱟᱞᱟᱭᱟᱵᱚᱱ᱾ ᱮᱯᱮᱨ ᱦᱮᱸᱰᱮᱡ ᱢᱮᱴᱟᱣᱟᱵᱚᱱ, ᱢᱚᱱᱮ ᱡᱤᱣᱤ ᱠᱷᱟᱱ ᱥᱟᱞᱟᱭᱟᱵᱚᱱ᱾ ᱫᱷᱚᱨᱚᱢ ᱪᱟᱸᱫᱚ ᱥᱮᱵᱟᱭᱟᱵᱚᱱ, ᱟᱵᱚᱱ ᱨᱮᱭᱟᱜ ᱡᱟᱹᱛᱤ ᱛᱚᱨᱟᱣᱟᱵᱚᱱ᱾ ᱟᱵᱚᱱ ᱨᱮᱭᱟᱜ ᱡᱟᱹᱛᱤ ᱛᱚᱨᱟᱣᱟᱵᱚᱱ᱾ ᱢᱤᱫ ᱚᱠᱛᱚ ᱨᱮᱫᱚ ᱟᱵᱚ ᱥᱟᱱᱛᱟᱲ ᱥᱚᱢᱟᱡᱽ ᱨᱮᱫᱚ ᱵᱷᱟᱜᱟᱲ ᱨᱮᱱᱟᱜ ᱟᱹᱰᱤ ᱪᱚᱞᱚᱱ ᱛᱟᱦᱮᱸ ᱠᱟᱱᱟ᱾ ᱜᱚᱡ ᱰᱟᱝᱨᱤ ᱡᱤᱞ ᱵᱟᱲᱜᱮ ᱫᱷᱟᱨᱮ ᱨᱮ ᱠᱷᱟᱞ ᱠᱟᱛᱮ, ᱜᱮᱜᱮᱫ ᱠᱟᱛᱮ ᱵᱚᱱ ᱟᱹᱜᱩᱭ ᱛᱟᱦᱮᱸᱫ ᱟᱨ ᱠᱩᱰᱟᱹᱢ ᱨᱮᱜᱮ ᱵᱚᱱ ᱩᱛᱩᱭ ᱛᱟᱦᱮᱸᱫ᱾ ᱥᱮ ᱴᱷᱤᱠ ᱜᱮᱭᱟ? ᱦᱳᱭ, ᱟᱫᱚ ᱜᱚᱡ ᱰᱟᱝᱨᱤ ᱡᱤᱞ ᱵᱟᱲᱜᱮ ᱫᱷᱟᱨᱮ ᱨᱮ ᱠᱷᱟᱞ ᱠᱟᱛᱮ ᱚᱲᱟᱜ ᱛᱮᱵᱚᱱ ᱟᱹᱜᱩᱭ ᱛᱟᱦᱮᱸᱫ ᱟᱨ ᱠᱩᱰᱟᱹᱢ ᱨᱮᱵᱚᱱ ᱩᱛᱩᱭ ᱛᱟᱦᱮᱸᱫ᱾ ᱟᱫᱚ ᱚᱱᱟ ᱫᱚ ᱮᱴᱟᱜ ᱡᱟᱹᱛ ᱡᱮ ᱫᱤᱠᱩ ᱯᱩᱥᱤ ᱠᱚᱫᱚ ᱚᱱᱟᱛᱮ ᱟᱹᱰᱤ ᱡᱳᱨ ᱠᱚ ᱦᱤᱨᱠᱟᱹ ᱜᱮᱠᱚ ᱧᱮᱞ ᱵᱚᱱ ᱛᱟᱦᱮᱸᱫ᱾ ᱦᱟᱺᱰᱤ ᱵᱷᱟᱹᱴᱤ ᱠᱚᱨᱮ ᱧᱩ ᱵᱩᱞ ᱛᱚᱞᱥᱟᱝ ᱠᱚ ᱠᱷᱟᱹᱛᱤᱨ ᱟᱹᱰᱤ ᱡᱳᱨ ᱠᱚ ᱚᱱᱟᱛᱮ ᱚᱱᱟ ᱠᱚ ᱵᱟᱹᱜᱤ ᱦᱚᱪᱚ ᱞᱟᱹᱜᱤᱫ ᱛᱮᱜᱮ, ᱟᱵᱚ ᱫᱤᱥᱟᱹ ᱵᱷᱟᱥᱟ ᱮᱢᱚᱜ ᱞᱟᱹᱜᱤᱫ ᱛᱮᱜᱮ ᱟᱨᱦᱚᱸ ᱪᱮᱸᱜᱷᱟᱣ ᱞᱟᱹᱜᱤᱫ ᱛᱮ ᱱᱚᱣᱟ ᱥᱮᱨᱮᱧ ᱫᱚᱭ ᱚᱞ ᱟᱠᱟᱫ ᱵᱚᱱᱟ᱾ ᱚᱱᱟ ᱤᱭᱟᱹ ᱡᱷᱚᱛᱚ ᱚᱱᱛᱮ ᱪᱟᱞᱟᱜ ᱠᱟᱱᱟ, ᱤᱭᱟᱹ ᱰᱤᱥᱴᱨᱤᱵᱤᱭᱩᱴ ᱪᱟᱞᱟᱜ ᱠᱟᱱᱟ ᱛᱚ? ᱦᱮᱸ, ᱦᱮᱸ, ᱦᱮᱸ᱾ ᱟᱢ ᱪᱟᱞᱟᱜ ᱢᱮ ᱥᱮ, ᱟᱢ ᱫᱚ᱾ ᱦᱳᱭ, ᱟᱫᱚ ᱜᱚᱡ ᱰᱟᱝᱨᱤ ᱡᱮᱞ ᱟᱵᱚ ᱠᱷᱟᱞ ᱟᱹᱜᱩ ᱠᱟᱛᱮ ᱡᱚᱢ ᱠᱷᱟᱹᱛᱤᱨ ᱥᱮ ᱠᱩᱰᱟᱹᱢ ᱨᱮᱵᱚᱱ ᱩᱛᱩᱭ ᱠᱷᱟᱹᱛᱤᱨ ᱛᱮ, ᱢᱟᱱᱮ, ᱫᱤᱠᱩ ᱯᱩᱥᱤ ᱟᱹᱰᱤ ᱡᱳᱨ ᱠᱚ ᱫᱩᱥᱟᱹᱣ ᱵᱚᱱ ᱛᱟᱦᱮᱸᱫ ᱛᱚ, ᱟᱫᱚ ᱚᱱᱟ ᱧᱮᱞ ᱠᱟᱛᱮ ᱜᱮ ᱠᱚᱵᱤ ᱜᱩᱨᱩ ᱫᱚ ᱚᱱᱟ ᱨᱮᱱᱟᱜ ᱢᱤᱫᱴᱟᱝ ᱥᱮᱨᱮᱧ ᱦᱚᱸ ᱫᱩᱦᱟᱹ ᱥᱮᱨᱮᱧ ᱛᱮ ᱥᱮᱨᱮᱧ ᱟᱠᱟᱫ ᱵᱚᱱᱟᱭ ᱟᱵᱚ ᱫᱤᱥᱟᱹ ᱫᱤᱥᱟᱹ ᱮᱢᱚᱜ ᱞᱟᱹᱜᱤᱫ ᱜᱮ᱾ ᱚᱱᱟ ᱛᱮᱲᱚᱝ ᱦᱚᱲ ᱠᱚ ᱫᱩᱥᱟᱹᱣ ᱠᱟᱱᱟ ᱦᱳ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ᱾ ᱜᱚᱡ ᱰᱟᱝᱨᱤ ᱡᱮᱞᱮᱢ ᱟᱹᱜᱩᱭ, ᱠᱩᱰᱟᱹᱢ ᱨᱮᱜᱮ ᱟᱫᱚᱢ ᱩᱛᱩᱭ᱾ ᱠᱩᱨᱩᱢᱩᱴᱩᱢ ᱡᱚᱡᱚᱢ ᱠᱟᱱᱟ, ᱦᱤᱨᱠᱟᱹ ᱞᱟᱡᱟᱣ ᱵᱟᱹᱱᱩᱜ ᱛᱟᱢᱟ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ᱾ ᱚᱱᱟ ᱛᱮᱲᱚᱝ ᱦᱚᱲ ᱠᱚ ᱫᱩᱥᱟᱹᱣ ᱠᱟᱱᱟ ᱦᱳ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ᱾ ᱦᱚᱲ ᱵᱟᱯᱩᱲᱟᱝ ᱦᱚᱴᱚᱜ ᱯᱮᱨᱮᱡ, ᱡᱚᱢᱟᱭ ᱜᱤᱫᱤ ᱠᱩᱲᱤᱫ ᱥᱟᱨᱮᱡ᱾ ᱵᱟᱝ ᱥᱟᱨᱮᱡ ᱞᱮᱱ ᱞᱟᱡ ᱜᱮ ᱟᱢᱟᱜ, ᱤᱛᱟᱹᱨ ᱡᱚᱡᱚᱢ ᱪᱟᱞᱟᱜ ᱠᱟᱱᱟ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ᱾ ᱚᱱᱟ ᱛᱮᱲᱚᱝ ᱦᱚᱲ ᱠᱚ ᱫᱩᱥᱟᱹᱣ ᱠᱟᱱᱟ ᱦᱳ, ᱚᱱᱟ ᱛᱮᱲᱚᱝ ᱦᱚᱲ ᱠᱚ ᱫᱩᱥᱟᱹᱣ ᱠᱟᱱᱟ᱾ ᱟᱵᱚ ᱢᱟᱹᱱᱢᱤ ᱦᱚᱯᱚᱱ ᱫᱚ ᱪᱟᱸᱫᱚ ᱥᱮᱵᱟ ᱫᱷᱚᱨᱚᱢ ᱠᱟᱹᱢᱤ ᱥᱩᱥᱟᱹᱨ ᱞᱟᱹᱜᱤᱫ ᱛᱮ ᱵᱟᱦᱟ ᱢᱟᱜ ᱢᱚᱬᱮ ᱠᱚᱨᱮ ᱡᱚᱠᱷᱚᱱ ᱡᱟᱦᱮᱨ ᱛᱷᱟᱱ ᱨᱮ ᱵᱚᱸᱜᱟ ᱵᱩᱨᱩ ᱵᱚᱱ ᱫᱮᱵᱟ ᱥᱮᱵᱟ ᱠᱚᱣᱟ, ᱥᱟᱶᱛᱮ ᱮᱱᱮᱡ ᱥᱮᱨᱮᱧ ᱟᱵᱚᱱ, ᱩᱱ ᱚᱠᱛᱮ ᱨᱮ ᱪᱮᱫ ᱞᱮᱠᱟ ᱥᱟᱱᱟᱢ ᱯᱟᱦᱴᱟ ᱠᱷᱚᱱ ᱚᱱᱟ ᱟᱵᱚᱣᱟᱜ ᱫᱷᱚᱨᱚᱢ ᱴᱷᱟᱶ ᱨᱮ ᱥᱮ ᱡᱟᱦᱮᱨ ᱛᱷᱟᱱ ᱨᱮ ᱧᱮᱞ ᱥᱟᱢᱟᱝ ᱞᱟᱹᱜᱤᱫ ᱛᱮ ᱟᱵᱚᱨᱮᱱ ᱢᱟᱹᱱᱢᱤ ᱠᱚ ᱚᱠᱟ ᱞᱮᱠᱟ ᱠᱚ ᱥᱮᱴᱮᱨᱚᱜᱼᱟ, ᱚᱱᱟ ᱫᱤᱥᱟᱹ ᱠᱟᱛᱮ ᱜᱮ ᱜᱩᱨᱩ ᱵᱟᱵᱟ ᱫᱚ ᱱᱚᱣᱟ ᱦᱩᱢᱛᱤ ᱨᱟᱦᱟ ᱛᱮᱭ ᱟᱹᱨᱥᱤ ᱟᱠᱟᱫ ᱵᱚᱱᱟ᱾ ᱱᱚᱛᱮ ᱩᱛᱛᱚᱨ, ᱱᱚᱛᱮ ᱫᱚᱠᱷᱤᱱ, ᱱᱚᱛᱮ ᱯᱩᱨᱩᱵ ᱯᱚᱪᱷᱤᱢ, ᱱᱚᱛᱮ ᱩᱛᱛᱚᱨ, ᱱᱚᱛᱮ ᱫᱚᱠᱷᱤᱱ, ᱱᱚᱛᱮ ᱯᱩᱨᱩᱵ ᱯᱚᱪᱷᱤᱢ, ᱵᱚᱨᱚᱱ ᱵᱚᱨᱚᱱ ᱥᱟᱱᱟᱢ ᱵᱚᱸᱜᱟ ᱵᱚᱸᱜᱟ ᱢᱟᱱᱟᱣ ᱡᱟᱹᱛᱤ ᱫᱷᱚᱨᱚᱢ ᱞᱟᱦᱟᱭ, ᱦᱟᱛᱟᱣᱟᱠᱚ ᱡᱚᱛᱚ ᱱᱩᱠᱩ ᱨᱟᱯᱟᱡᱽ ᱠᱚᱣᱟᱜ ᱥᱚᱦᱟᱭ, ᱦᱟᱛᱟᱣᱟᱠᱚ ᱡᱚᱛᱚ ᱱᱩᱠᱩ ᱨᱟᱯᱟᱡᱽ ᱠᱚᱣᱟᱜ ᱥᱚᱦᱟᱭ᱾ ᱱᱤᱛᱚᱜ ᱡᱟᱦᱟᱸ ᱥᱮᱨᱮᱧ ᱨᱮᱱᱟᱜ ᱤᱧ ᱛᱷᱩᱛᱤᱭᱟᱵᱚᱱ ᱠᱟᱱᱟ, ᱚᱱᱟ ᱥᱮᱨᱮᱧ ᱫᱚ ᱟᱵᱚ ᱥᱟᱱᱛᱟᱲ ᱥᱟᱶᱛᱟ ᱨᱮᱫᱚ ᱡᱟᱹᱛᱤᱭᱟᱹᱨᱤ ᱥᱮᱨᱮᱧ ᱢᱮᱱᱛᱮ ᱠᱚ ᱵᱟᱛᱟᱣ ᱟᱠᱟᱫᱟ᱾ ᱟᱨ ᱚᱱᱟ ᱥᱮᱨᱮᱧ ᱫᱚ ᱰᱩᱦᱟᱹ ᱥᱮᱨᱮᱧ ᱠᱟᱱᱟ᱾ ᱡᱷᱟᱲᱠᱷᱚᱸᱰ ᱫᱤᱥᱚᱢ ᱟᱹᱣᱨᱤ ᱦᱩᱭᱩᱜ ᱞᱟᱦᱟᱨᱮ ᱡᱷᱟᱲᱠᱷᱚᱸᱰ ᱫᱤᱥᱚᱢ ᱨᱮᱜᱮ ᱯᱟᱹᱦᱤᱞ ᱨᱤᱱᱤᱡ ᱫᱤᱥᱚᱢ ᱜᱚᱢᱠᱮ ᱡᱚᱭᱯᱟᱞ ᱥᱤᱝ ᱢᱩᱱᱰᱟᱹ ᱡᱷᱟᱲᱠᱷᱚᱸᱰ ᱫᱤᱥᱚᱢ ᱨᱮᱜᱮ ᱢᱤᱫ ᱢᱟᱨᱟᱝ ᱢᱚᱦᱟᱥᱚᱵᱷᱟᱭ ᱦᱚᱦᱚ ᱞᱮᱫ ᱛᱟᱦᱮᱸᱫ᱾ ᱩᱱᱨᱮ ᱚᱱᱟ ᱥᱚᱵᱷᱟ ᱨᱮ ᱠᱚᱵᱤ ᱜᱩᱨᱩᱣᱟᱜ ᱱᱚᱣᱟ ᱥᱮᱨᱮᱧ ᱛᱮ ᱫᱤᱥᱚᱢ ᱦᱩᱞᱟᱹ ᱪᱚᱢᱠᱟᱣ ᱞᱮᱱᱟ᱾ ᱟᱨ ᱱᱤᱛ ᱨᱮᱦᱚᱸ ᱚᱱᱟ ᱥᱮᱨᱮᱧ ᱫᱚ ᱟᱵᱚ ᱛᱟᱞᱟᱨᱮ, ᱟᱵᱚᱣᱟᱜ ᱟᱛᱢᱟ ᱛᱟᱞᱟᱨᱮ ᱥᱮ ᱫᱤᱥᱚᱢ ᱠᱚᱨᱮ ᱦᱚᱸ ᱜᱩᱨᱞᱟᱹᱣ ᱟᱹᱪᱩᱨ ᱟᱠᱟ ᱜᱮ ᱢᱮᱱᱟᱜᱼᱟ᱾ ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢ ᱟᱵᱚᱱ᱾ ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢ ᱟᱵᱚᱱ᱾ ᱵᱟᱹᱭᱨᱤ ᱦᱮᱨᱮᱡ ᱠᱟᱛᱮ ᱟᱵᱚᱱ ᱫᱩᱠ ᱫᱚ ᱢᱟᱵᱚᱱ ᱧᱮᱞ ᱧᱤᱨ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱟᱵᱚᱱ ᱨᱮᱭᱟᱜ ᱢᱚᱱᱮ ᱨᱟᱲᱮᱡ, ᱚᱪᱚᱜᱟ ᱢᱚᱱᱮ ᱯᱮᱨᱦᱮᱸᱰᱮᱡ᱾ ᱟᱵᱚᱱ ᱨᱮᱭᱟᱜ ᱢᱚᱱᱮ ᱨᱟᱲᱮᱡ, ᱚᱪᱚᱜᱟ ᱢᱚᱱᱮ ᱯᱮᱨᱦᱮᱸᱰᱮᱡ᱾ ᱥᱟᱹᱨᱤ ᱥᱩᱞᱩᱠ ᱤᱛᱟᱹ ᱛᱟᱵᱚᱱ ᱫᱤᱥᱚᱢ ᱨᱮᱵᱚᱱ ᱮᱨ ᱤᱨ᱾ ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ, ᱫᱮᱵᱚᱱ ᱛᱮᱸᱜᱚᱱ ᱟᱹᱫᱤᱵᱟᱹᱥᱤ ᱵᱤᱨ᱾ ᱠᱚᱵᱤ ᱜᱩᱨᱩ ᱫᱚ ᱥᱚᱦᱨᱟᱭ ᱨᱟᱹᱲ ᱛᱮᱦᱚᱸ ᱥᱮᱨᱮᱧ ᱫᱚᱭ ᱚᱞ ᱦᱚᱴᱚ ᱟᱠᱟᱫ ᱵᱚᱱᱟ᱾ ᱟᱵᱚᱣᱟᱜ ᱚᱲᱟᱜ ᱥᱚᱝᱥᱟᱨ ᱨᱮᱱᱟᱜ ᱡᱤᱭᱚᱱ ᱥᱟᱞᱟᱜ ᱛᱮᱜᱮ ᱚᱱᱟ ᱢᱮᱥᱟ ᱟᱠᱟ ᱢᱮᱱᱟᱜ ᱟᱠᱟᱫ ᱜᱮᱭᱟ᱾ ᱱᱟᱦᱟᱜ ᱵᱤᱫᱟᱹᱞ ᱢᱟᱹᱱᱢᱤ ᱠᱚᱴᱷᱮᱱ ᱫᱩᱠ ᱫᱮᱲᱟ ᱨᱮ ᱦᱟᱨᱠᱮᱛ ᱡᱚᱭᱮᱱ, ᱯᱟᱯᱛᱮ ᱡᱤᱣᱤ ᱠᱚᱨᱚᱡ ᱢᱚᱴᱚᱡ, ᱠᱟᱹᱭᱛᱮ ᱦᱚᱲᱢᱚ ᱤᱴᱚᱡ ᱯᱚᱴᱚᱡ᱾ ᱫᱤᱥᱚᱢ ᱯᱷᱩᱨᱜᱟᱹᱞ ᱢᱟᱲᱟᱝ ᱨᱮᱫᱚ ᱟᱵᱚ ᱤᱝᱨᱮᱡᱽ ᱠᱚᱠᱚ ᱥᱟᱥᱮᱛᱮᱫ ᱵᱚᱱ ᱛᱟᱦᱮᱸᱫ, ᱩᱱᱨᱮ ᱱᱚᱣᱟ ᱥᱮᱨᱮᱧ ᱠᱚᱫᱚ ᱠᱚᱵᱤ ᱜᱩᱨᱩᱭ ᱚᱞ ᱦᱚᱴᱚ ᱞᱮᱫ ᱛᱟᱦᱮᱸᱫ᱾ ᱱᱤᱛ ᱦᱚᱸ ᱟᱵᱚ ᱫᱤᱥᱚᱢ ᱯᱷᱩᱨᱜᱟᱹᱞ ᱠᱟᱛᱮ ᱨᱮᱦᱚᱸ ᱟᱵᱚᱨᱮᱱ ᱵᱟᱹᱭᱨᱤ ᱠᱚ ᱟᱵᱚ ᱚᱠᱟ ᱞᱮᱠᱟ ᱠᱚ ᱥᱟᱥᱮᱛᱮᱫ ᱵᱚᱱᱟ, ᱱᱤᱛ ᱨᱮᱦᱚᱸ ᱚᱱᱟ ᱥᱮᱨᱮᱧ ᱫᱚ ᱟᱵᱚ ᱛᱮ ᱵᱩᱡᱷᱟᱹᱣ ᱡᱚᱝ ᱦᱩᱭᱩᱜ ᱞᱮᱠᱟᱱᱟᱜ ᱠᱟᱱ ᱜᱮᱭᱟ᱾ ᱢᱟ ᱛᱟᱦᱞᱮ ᱵᱟᱦᱟ ᱨᱟᱦᱟ ᱛᱮ ᱚᱱᱟ ᱥᱮᱨᱮᱧ ᱵᱚᱱ ᱟᱸᱡᱚᱢ ᱞᱮᱜᱮ᱾ ᱱᱟᱦᱟᱜ ᱵᱤᱫᱟᱹᱞ ᱫᱤᱥᱚᱢ ᱨᱮᱱᱟᱜ ᱦᱟᱹᱣᱟᱭ ᱱᱟᱣᱟ ᱱᱟᱣᱟ, ᱱᱟᱦᱟᱜ ᱵᱤᱫᱟᱹᱞ ᱫᱤᱥᱚᱢ ᱨᱮᱱᱟᱜ ᱦᱟᱹᱣᱟᱭ ᱱᱟᱣᱟ ᱱᱟᱣᱟ, ᱟᱹᱫᱤᱵᱟᱹᱥᱤ ᱵᱷᱟᱸᱜᱚᱲ ᱞᱟᱹᱜᱤᱫ ᱵᱟᱹᱭᱨᱤ ᱠᱚ ᱵᱷᱟᱣᱟ, ᱟᱹᱫᱤᱵᱟᱹᱥᱤ ᱵᱷᱟᱸᱜᱚᱲ ᱞᱟᱹᱜᱤᱫ ᱵᱟᱹᱭᱨᱤ ᱠᱚ ᱵᱷᱟᱣᱟ᱾ ᱟᱹᱣᱲᱟᱹ ᱦᱚᱲᱟᱜ ᱩᱥᱤᱡ ᱛᱮᱫᱚ ᱢᱚᱱᱮ ᱵᱟᱵᱚᱱ ᱦᱩᱪᱟᱹᱜ,